ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱞᱟᱭᱟ ᱫᱚᱝ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱞᱟᱭᱟ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱟᱨ ᱢᱤᱫ ᱜᱷᱟᱹᱲᱤᱡ ᱛᱮ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱥᱟᱱᱟᱢ ᱵᱷᱟᱨᱚᱛᱵᱟᱥᱤ ᱜᱮ ᱩᱛᱱᱟᱹᱣ ᱵᱷᱟᱨᱚᱛ ᱨᱮᱭᱟᱜ ᱠᱩᱠᱢᱩ ᱠᱚ ᱧᱮᱞᱟ ᱟᱨ ᱱᱚᱣᱟ ᱞᱟᱹᱜᱤᱫ ᱩᱱᱠᱩ ᱫᱚᱠᱚ ᱟᱞᱟᱭ ᱩᱛᱟᱹᱨᱚᱜᱼᱟ᱾ ᱢᱚᱫᱽᱫᱷᱚᱯᱨᱚᱫᱮᱥ ᱨᱮᱭᱟᱜ ᱵᱮᱣᱟ ᱨᱮ ᱛᱮᱦᱮᱧ ᱡᱟᱹᱛᱤᱭᱟᱹ ᱯᱚᱧᱪᱟᱭᱮᱛᱤ ᱨᱟᱡᱽ ᱢᱟᱦᱟ ᱨᱮᱭᱟᱜ ᱥᱟᱯᱲᱟᱣ ᱟᱠᱷᱲᱟ ᱨᱮ ᱥᱮᱞᱮᱫ ᱠᱟᱛᱮ ᱩᱱᱤ ᱫᱚ ᱠᱚᱢ ᱠᱟᱛᱮ 17,000 ᱠᱟᱨᱳᱲ ᱴᱟᱠᱟ ᱨᱮᱭᱟᱜ ᱡᱩᱫᱟᱹ ᱡᱩᱫᱟᱹ ᱯᱟᱱᱛᱷᱟ ᱠᱚ ᱨᱮᱭᱟᱜ ᱵᱷᱤᱛ ᱫᱷᱤᱨᱤ ᱵᱟᱹᱭᱥᱟᱹᱣ ᱟᱨ ᱮ ᱩᱰᱷᱟᱹᱣ ᱟᱠᱟᱫᱟ᱾ ᱜᱚᱴᱟ ᱫᱤᱥᱚᱢ ᱨᱮᱭᱟᱜ ᱟᱛᱳ ᱥᱚᱵᱷᱟ ᱟᱨ ᱯᱚᱧᱪᱟᱭᱮᱛᱤ ᱨᱟᱡᱽ ᱠᱚ ᱫᱤᱥᱟᱹ ᱠᱟᱛᱮ ᱢᱟᱨᱟᱝ ᱢᱚᱱᱛᱨᱤ ᱢᱮᱱ ᱟᱠᱟᱫᱟ ᱡᱮ ᱫᱤᱥᱚᱢ ᱨᱟᱱᱟᱠᱟᱵ ᱨᱮ ᱯᱚᱧᱪᱟᱭᱮᱛᱤ ᱵᱮᱵᱚᱥᱛᱷᱟ ᱨᱮᱭᱟᱜ ᱩᱛᱱᱟᱹᱣ ᱫᱚ ᱟᱹᱰᱤ ᱜᱮ ᱞᱟᱹᱠᱛᱤᱭᱟ᱾ ᱞᱳᱠᱥᱚᱵᱷᱟ ᱵᱟᱪᱷᱱᱟᱣ ᱢᱟᱲᱟᱝ ᱵᱤᱡᱮᱯᱤ ᱵᱤᱨᱳᱫᱷᱤ ᱡᱳᱴ ᱵᱮᱱᱟᱣ ᱵᱟᱵᱚᱛ ᱨᱮ ᱡᱮᱰᱤᱭᱩ ᱞᱤᱰᱟᱨ ᱵᱤᱦᱟᱨ ᱨᱮᱱ ᱢᱩᱠᱷᱭᱟᱹ ᱢᱚᱱᱛᱨᱤ ᱢᱟᱱᱚᱛᱟᱱ ᱱᱤᱛᱤᱥ ᱠᱩᱢᱟᱨ ᱟᱨ ᱥᱚᱦᱚᱫ ᱢᱩᱠᱷᱭᱟᱹ ᱢᱚᱱᱛᱨᱤ ᱛᱟᱦᱟᱸ ᱟᱨᱡᱮᱰᱤ ᱞᱤᱰᱟᱨ ᱢᱟᱱᱚᱛᱟᱱ ᱛᱮᱡᱚᱥᱣᱤ ᱡᱟᱫᱚᱵ ᱛᱟᱹᱠᱤᱱ ᱥᱟᱶᱛᱮ ᱛᱮᱦᱮᱧ ᱱᱚᱵᱟᱱᱱᱚ ᱨᱮ ᱢᱤᱫᱴᱮᱱ ᱫᱩᱯᱲᱩᱵ ᱨᱮᱭ ᱥᱮᱞᱮᱫ ᱞᱮᱱᱟ ᱛᱨᱤᱱᱚᱢᱩᱞ ᱠᱚᱝᱜᱨᱮᱥ ᱞᱤᱰᱟᱨ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱫᱩᱯᱲᱩᱵ ᱛᱟᱭᱚᱢ ᱯᱮ ᱦᱚᱲ ᱜᱮ ᱠᱷᱚᱵᱚᱨᱤᱭᱟᱹ ᱠᱚ ᱥᱟᱶ ᱠᱚ ᱧᱟᱯᱟᱢ ᱞᱮᱱ ᱛᱟᱦᱮᱱᱟ᱾ ᱵᱤᱦᱟᱨ ᱨᱮᱱ ᱢᱩᱠᱷᱭᱟᱹ ᱢᱚᱱᱛᱨᱤ ᱫᱚ ᱵᱤᱨᱳᱫᱷᱤ ᱡᱩᱢᱤᱫ ᱫᱟᱲᱮ ᱠᱮᱴᱮᱡ ᱞᱟᱹᱜᱤᱫ ᱛᱮ ᱥᱟᱱᱟᱢ ᱠᱚᱭ ᱱᱮᱦᱚᱨ ᱟᱠᱟᱫ ᱠᱚᱣᱟ᱾ ᱢᱮᱱ ᱛᱚᱨᱟ ᱜᱟᱱᱚᱜᱼᱟ, ᱵᱤᱨᱳᱫᱷᱤ ᱡᱳᱴ ᱵᱮᱱᱟᱣ ᱵᱟᱵᱚᱛ ᱨᱮ ᱱᱚᱣᱟ ᱢᱟᱲᱟᱝ ᱥᱚᱢᱟᱡᱽᱵᱟᱫᱤ ᱯᱟᱨᱴᱤ, ᱡᱚᱱᱚᱛᱟ ᱫᱚᱞ, ᱥᱮᱠᱩᱞᱟᱨ, ᱟᱨᱡᱮᱰᱤ ᱟᱨ ᱰᱤᱮᱢᱠᱮ ᱞᱤᱰᱟᱨ ᱠᱚ ᱥᱟᱶ ᱦᱚᱸ ᱛᱨᱤᱱᱚᱢᱩᱞ ᱠᱚᱝᱜᱨᱮᱥ ᱞᱤᱰᱟᱨ ᱫᱚᱭ ᱜᱟᱞᱢᱟᱨᱟᱣ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱫᱤᱥᱚᱢ ᱨᱮ ᱢᱤᱢᱤᱫ ᱯᱨᱚᱛᱤᱵᱷᱟᱵᱟᱱ ᱠᱷᱮᱞᱳᱰᱤᱭᱟᱹ ᱠᱚ ᱢᱚᱡᱽ ᱠᱷᱮᱞᱳᱰ ᱯᱚᱨᱤᱠᱟᱴᱷᱟᱢ ᱮᱢᱟ ᱠᱚ ᱞᱟᱹᱜᱤᱫ ᱛᱮ ᱛᱟᱞᱟᱱ ᱥᱚᱨᱠᱟᱨ ᱟᱨ ᱯᱚᱱᱚᱛ ᱥᱚᱨᱠᱟᱨ ᱫᱚ ᱢᱤᱫ ᱛᱮ ᱠᱟᱹᱢᱤ ᱦᱩᱭᱩᱜ ᱛᱟᱹᱠᱤᱱᱟ᱾ ᱢᱚᱱᱤᱯᱩᱨ ᱨᱮᱭᱟᱜ ᱤᱢᱯᱷᱚᱞ ᱨᱮ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮᱱ ᱠᱷᱮᱞᱳᱰ ᱢᱚᱱᱛᱨᱤ ᱠᱚᱣᱟᱜ ᱜᱟᱱᱰᱚᱱ ᱥᱤᱵᱤᱨ ᱨᱮ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱛᱮᱦᱮᱧ ᱩᱱᱤ ᱫᱚ ᱞᱮᱠᱪᱟᱨ ᱮ ᱮᱢᱮᱫ ᱠᱟᱱ ᱛᱟᱦᱮᱱᱟ᱾ ᱢᱟᱱᱚᱛᱟᱱ ᱢᱳᱫᱤ ᱫᱚᱭ ᱢᱮᱱ ᱠᱮᱫᱟ, ᱩᱛᱛᱚᱨ ᱯᱩᱨᱩᱵ ᱵᱷᱟᱨᱚᱛ ᱫᱚ ᱫᱤᱥᱚᱢ ᱨᱮᱭᱟᱜ ᱱᱟᱱᱟ ᱦᱩᱱᱟᱹᱨ ᱞᱮᱠ ᱟᱪᱟᱨ ᱞᱮᱠᱟᱜᱮ ᱠᱷᱮᱞᱚᱸᱰ ᱨᱮᱦᱚᱸ ᱢᱤᱫ ᱱᱟᱣᱟ ᱯᱟᱹᱨᱛᱩᱞ ᱠᱚ ᱩᱫᱩᱜ ᱟᱠᱟᱫᱟ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱫᱚ ᱛᱮᱦᱮᱧ ᱟᱹᱰᱤ ᱜᱮ ᱠᱚᱢ ᱧᱚᱜ ᱟᱠᱟᱱᱟ᱾ ᱜᱩᱡᱩᱜ ᱠᱚᱣᱟᱜ ᱞᱮᱠᱷᱟ ᱦᱚᱸ ᱠᱚᱢ ᱟᱠᱟᱱᱟ᱾ ᱦᱚᱲᱢᱚ ᱥᱟᱶᱟᱨ ᱫᱚᱯᱛᱚᱨ ᱦᱚᱛᱮᱛᱮ ᱥᱚᱫᱚᱨ ᱟᱠᱟᱱ ᱵᱩᱞᱮᱴᱤᱱ ᱞᱮᱠᱟᱛᱮ 24 ᱴᱟᱲᱟᱝ ᱨᱮ ᱱᱟᱣᱟ ᱠᱟᱹᱨᱤᱛᱮ 7178 ᱡᱚᱱᱟ ᱱᱚᱣᱟ ᱨᱩᱣᱟᱹ ᱛᱮᱠᱚ ᱡᱟᱹᱵᱩᱱ ᱟᱠᱟᱱᱟ᱾ ᱜᱚᱡ ᱟᱠᱟᱱᱟ ᱠᱚ ᱤᱨᱟᱹᱞ ᱡᱚᱱᱟ᱾ ᱱᱤᱭᱟᱹ ᱚᱠᱛᱚ ᱨᱮ 9011 ᱡᱚᱱᱟ ᱠᱚ ᱵᱳᱜᱮ ᱟᱠᱟᱱᱟ᱾ ᱯᱚᱱᱚᱛ ᱨᱮ ᱟᱨᱦᱚᱸ 10 ᱞᱟᱠᱷ ᱠᱷᱚᱱ ᱵᱟᱹᱲᱛᱤ ᱟᱭᱳ ᱦᱚᱲ ᱞᱚᱠᱠᱷᱤ ᱵᱷᱟᱱᱰᱟᱨ ᱯᱟᱱᱛᱷᱟ ᱛᱟᱹᱨᱤ ᱨᱮᱠᱚ ᱵᱚᱞᱚᱱ ᱠᱟᱱᱟ᱾ ᱚᱱᱟ ᱞᱮᱠᱟᱨᱮ ᱱᱚᱣᱟ ᱯᱟᱱᱛᱷᱟ ᱨᱮ ᱢᱳᱴ ᱩᱯᱚᱵᱷᱳᱠᱛᱟ ᱠᱚᱣᱟᱜ ᱞᱮᱠᱷᱟ ᱵᱟᱲᱦᱟᱣ ᱠᱟᱛᱮ 1 ᱠᱟᱨᱳᱲ 98 ᱞᱟᱠᱷ ᱦᱩᱭᱩᱜᱼᱟ᱾ ᱯᱨᱚᱥᱟᱥᱚᱱ ᱚᱱᱚᱞ ᱨᱮ ᱵᱟᱰᱟᱭ ᱟᱠᱟᱱᱟ, ᱛᱩᱨᱩᱭᱟᱜ ᱫᱷᱟᱯ ᱨᱮᱭᱟᱜ ᱫᱩᱣᱟᱨᱮ ᱥᱚᱨᱠᱟᱨ ᱥᱤᱵᱤᱨ ᱨᱮ ᱞᱚᱠᱠᱷᱤ ᱵᱷᱟᱱᱰᱟᱨ ᱨᱮ ᱞᱟᱹᱜᱤᱫ ᱠᱚᱢ ᱠᱟᱛᱮ 11,66,000 ᱫᱟᱨᱠᱷᱟᱥ ᱡᱚᱢᱟ ᱟᱠᱟᱱᱟ᱾ ᱫᱟᱨᱟᱠᱟᱱ 26 ᱮᱯᱨᱤᱞ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱱᱟᱣᱟᱱ ᱩᱯᱚᱵᱷᱳᱠᱛᱟ ᱠᱚᱣᱟᱜ ᱵᱮᱝᱠ ᱮᱠᱟᱣᱩᱱᱴ ᱨᱮ ᱞᱚᱠᱠᱷᱤ ᱵᱷᱟᱱᱰᱟᱨ ᱯᱟᱱᱛᱷᱟ ᱨᱮ ᱠᱟᱹᱣᱰᱤ ᱜᱚᱲᱚᱭ ᱠᱳᱞᱟ᱾ ᱢᱩᱠᱷᱭᱚᱢᱚᱱᱛᱨᱤᱭᱟᱜ ᱨᱤᱞᱤᱯᱷ ᱯᱷᱟᱱᱰ ᱠᱷᱚᱱ ᱠᱟᱹᱣᱰᱤ ᱜᱚᱲᱚ ᱧᱟᱢ ᱨᱮᱭᱟᱜ ᱫᱟᱨᱠᱷᱟᱥ ᱥᱟᱢᱟᱝ ᱨᱮᱭᱟᱜ ᱦᱚᱨᱟ ᱫᱚ ᱟᱨᱦᱚᱸ ᱟᱞᱜᱟ ᱦᱩᱭ ᱟᱠᱟᱱᱟ᱾ ᱱᱚᱣᱟ ᱞᱟᱹᱜᱤᱫ ᱛᱮ ᱢᱤᱫᱴᱮᱱ ᱧᱩᱢᱟᱱᱟᱜ ᱯᱳᱨᱴᱟᱞ ᱪᱟᱹᱞᱩ ᱟᱠᱟᱱᱟ᱾ ᱚᱱᱟ ᱫᱚ ᱦᱩᱭᱩᱜ ᱠᱟᱱᱟ www.cmrf.wb.gov.in᱾ ᱱᱚᱣᱟ ᱯᱳᱨᱴᱟᱞ ᱛᱟᱞᱟᱛᱮ ᱨᱤᱞᱤᱯᱷ ᱯᱷᱟᱱᱰ ᱠᱷᱚᱱ ᱜᱚᱲᱚ ᱧᱟᱢ ᱞᱟᱹᱜᱤᱫ ᱛᱮ ᱱᱮ ᱦᱚᱲ ᱫᱚ ᱚᱱᱞᱟᱭᱤᱱ ᱨᱮᱠᱚ ᱫᱟᱨᱠᱷᱟᱥ ᱫᱟᱲᱮᱭᱟᱜᱼᱟ᱾ ᱟᱥᱚᱠᱟᱭᱛᱮ ᱠᱷᱚᱨᱚᱪ ᱟᱱᱟᱜ ᱪᱤᱠᱤᱛᱥᱟ ᱟᱨ ᱢᱮᱫᱷᱟᱵᱤ ᱯᱟᱹᱴᱷᱩᱣᱟᱹ ᱠᱚᱲᱟ ᱠᱩᱲᱤ ᱠᱚᱣᱟᱜ ᱪᱮᱛᱟᱱ ᱫᱟᱨᱡᱟ ᱥᱤᱠᱷᱱᱟᱹᱛ ᱪᱟᱞᱟᱣ ᱨᱮ ᱠᱟᱹᱣᱰᱤ ᱟᱱᱟᱴ ᱦᱩᱭ ᱞᱮᱱᱠᱷᱟᱱ ᱱᱚᱣᱟ ᱜᱚᱲᱚ ᱧᱟᱢ ᱞᱟᱹᱜᱤᱫ ᱛᱮ ᱠᱚ ᱫᱟᱨᱠᱷᱟᱥ ᱫᱟᱲᱮᱭᱟᱜᱼᱟ᱾ ᱠᱟᱞᱤᱭᱟᱜᱚᱸᱡᱽ ᱠᱟᱱᱰ ᱵᱟᱵᱚᱛ ᱨᱮ ᱠᱳᱞᱠᱟᱛᱟ ᱦᱟᱭᱠᱳᱨᱴ ᱨᱮᱭᱟᱜ ᱫᱤᱥᱩᱣᱟᱹ ᱦᱤᱛ ᱢᱟᱢᱞᱟ ᱫᱟᱹᱠᱷᱤᱞ ᱟᱠᱟᱱᱟ᱾ ᱛᱮᱦᱮᱧ ᱟᱹᱱᱡᱤᱵᱤᱭᱟᱹ ᱢᱟᱱᱚᱛᱟᱱ ᱚᱱᱤᱱᱫᱚ ᱥᱩᱱᱫᱚᱨ ᱫᱟᱥ ᱫᱚ ᱥᱤᱨᱟᱹ ᱵᱤᱪᱟᱹᱨᱤᱭᱟᱹ ᱴᱤ ᱮᱥ ᱥᱤᱵᱚᱜᱟᱱᱚᱢᱟᱜ ᱚᱱᱩᱢᱚᱛᱤᱭ ᱠᱷᱚᱡ ᱟᱠᱟᱫᱟ᱾ ᱰᱤᱵᱷᱤᱥᱚᱱ ᱵᱮᱧᱪ ᱫᱚ ᱢᱟᱢᱞᱟ ᱨᱮᱭᱟᱜ ᱯᱟᱨᱢᱤᱥᱚᱱ ᱮ ᱮᱢ ᱟᱠᱟᱱᱟ᱾ ᱢᱟᱢᱞᱟ ᱨᱮ ᱫᱟᱨᱠᱷᱟᱥ ᱟᱠᱟᱱᱟ ᱡᱮ ᱱᱟᱵᱟᱞᱤᱠᱟᱣᱟᱜ ᱜᱷᱟᱨᱚᱸᱡᱽ ᱨᱮ ᱫᱳᱜ ᱫᱟᱨᱟᱢ ᱟᱨ 1 ᱠᱟᱨᱳᱲ ᱴᱟᱠᱟ ᱠᱟᱹᱣᱰᱤ ᱜᱚᱲᱚ ᱮᱢᱚᱜ ᱨᱮᱭᱟᱜ ᱠᱟᱛᱷᱟ ᱞᱟᱹᱭ ᱟᱠᱟᱱᱟ᱾ ᱜᱟᱯᱟ ᱱᱚᱣᱟ ᱢᱟᱢᱞᱟ ᱨᱮᱭᱟᱜ ᱥᱩᱱᱟᱹᱱᱤ ᱦᱩᱭᱩᱜ ᱨᱮᱭᱟᱜ ᱟᱥᱣᱟᱥ ᱢᱮᱱᱟᱜᱼᱟ᱾ ᱯᱩᱨᱩᱫᱷᱩᱞ ᱢᱩᱠᱛᱤ ᱡᱳᱫᱽᱫᱷᱟ ᱟᱹᱱᱡᱤᱵᱤᱭᱟᱹ ᱢᱚᱦᱚᱢᱢᱚᱫᱽ ᱥᱟᱦᱟᱵᱩᱫᱽᱫᱤᱱ ᱫᱚ ᱵᱟᱝᱞᱟᱫᱮᱥ ᱨᱮᱱ 22 ᱟᱹᱱᱤᱡ ᱨᱟᱥᱴᱨᱚᱯᱚᱛᱤ ᱞᱮᱠᱟᱛᱮ ᱛᱮᱦᱮᱧ ᱠᱤᱨᱤᱭᱟᱹᱭ ᱟᱛᱟᱝ ᱟᱠᱟᱫᱟ᱾ ᱨᱟᱡᱽᱫᱷᱟᱱᱤ ᱰᱷᱟᱠᱟ ᱨᱮ ᱢᱮᱱᱟᱜ ᱵᱚᱝᱜᱚᱵᱷᱚᱵᱚᱱ ᱨᱮᱭᱟᱜ ᱱᱟᱜᱟᱢᱟᱱᱟ ᱫᱚᱨᱵᱟᱨ ᱦᱚᱞ ᱨᱮ ᱩᱱᱤ ᱫᱚ ᱠᱤᱨᱤᱭᱟᱹ ᱥᱟᱠᱟᱢᱮ ᱯᱟᱲᱦᱟᱣ ᱦᱚᱪᱚ ᱠᱮᱫᱮᱭᱟ ᱡᱟᱹᱛᱤᱭᱚ ᱥᱚᱝᱥᱚᱫ ᱨᱮᱱ ᱜᱟᱹᱞᱤᱢ ᱥᱤᱨᱤᱱ ᱥᱟᱨᱢᱤᱱ ᱪᱳᱣᱫᱷᱩᱨᱤ᱾ ᱥᱮᱴᱮᱨ ᱠᱚ ᱛᱟᱦᱮᱸ ᱠᱟᱱᱟ ᱢᱟᱨᱟᱝ ᱢᱚᱱᱛᱨᱤ ᱢᱟᱱᱚᱛᱤᱭᱟᱹ ᱥᱮᱠᱷ ᱦᱟᱥᱤᱱᱟ, ᱥᱤᱨᱟᱹ ᱵᱤᱪᱟᱹᱨᱤᱭᱟᱹ ᱢᱟᱱᱚᱛᱟᱱ ᱦᱟᱥᱟᱱ ᱯᱷᱟᱭᱡᱽ ᱥᱤᱫᱫᱤᱠᱤ ᱥᱟᱶᱛᱮ ᱧᱩᱢᱟᱱ ᱢᱟᱱᱚᱛᱟᱱ ᱠᱚ᱾ ᱧᱩᱢᱟᱱᱟᱜ ᱨᱮᱰᱤᱭᱳ ᱟᱠᱷᱲᱟ ᱢᱟᱨᱟᱝ ᱢᱚᱱᱛᱨᱤᱭᱟᱜ ᱢᱚᱱ ᱠᱤ ᱵᱟᱛ ᱨᱮᱭᱟᱜ 100ᱟᱜ ᱦᱟᱯᱟᱴᱤᱧ ᱫᱚ ᱫᱟᱨᱟᱠᱟᱱ ᱨᱚᱵᱤᱵᱟᱨ 30 ᱮᱯᱨᱤᱞ ᱟᱸᱡᱚᱢ ᱧᱟᱢᱚᱜᱼᱟ᱾ ᱫᱤᱥᱚᱢ ᱵᱚᱱᱚᱫᱚᱞ ᱨᱮ ᱪᱟᱸᱫᱚᱠᱤᱭᱟᱹ ᱱᱚᱣᱟ ᱨᱮᱰᱤᱭᱳ ᱟᱠᱷᱲᱟ ᱨᱮᱭᱟᱜ ᱚᱨᱥᱚᱝ ᱥᱟᱵ ᱨᱟᱠᱟᱵ ᱞᱟᱹᱜᱤᱫ ᱛᱮ ᱟᱠᱟᱥᱵᱟᱱᱤ ᱫᱚ ᱧᱩᱢᱟᱱᱟᱜ ᱯᱚᱨᱪᱟ ᱨᱮ ᱪᱟᱞᱟᱣᱮᱫ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱢᱤᱫ ᱛᱤᱨᱞᱟᱹ ᱠᱷᱮᱞᱳᱰᱤᱭᱟᱹ ᱠᱩᱥᱩᱢ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱛᱤᱦᱤᱧ ᱨᱮᱱ ᱯᱮᱲᱟ᱾ ᱱᱤᱭᱟᱹ ᱦᱤᱸᱥ ᱨᱮ ᱛᱤᱦᱤᱧ ᱥᱟᱱᱛᱟᱲᱤ ᱟᱠᱷᱲᱟ ᱨᱮ ᱱᱮᱣᱛᱟ ᱟᱠᱟᱫᱮᱭᱟ ᱢᱤᱫ ᱠᱷᱟᱥ ᱯᱮᱲᱟ᱾ ᱱᱩᱭ ᱫᱚ ᱡᱟᱹᱛᱤᱭᱟᱹᱨᱤ ᱛᱷᱚᱠ ᱨᱮᱱ ᱨᱮᱯᱷᱟᱨᱤ ᱠᱟᱱᱟᱭ᱾ ᱮᱠᱮᱱ ᱨᱮᱯᱷᱟᱨᱤ ᱥᱩᱢᱩᱝ ᱫᱚ ᱵᱟᱝ, ᱜᱚᱨᱚᱵ ᱛᱮᱱᱟᱜ ᱫᱚ ᱱᱤᱭᱟᱹ ᱠᱟᱱᱟ, ᱱᱩᱭ ᱫᱚ ᱢᱤᱫ ᱛᱤᱨᱞᱟᱹ ᱨᱮᱯᱷᱟᱨᱤ ᱠᱟᱱᱟᱭ᱾ ᱦᱳᱭ, ᱟᱵᱚ ᱦᱚᱲ ᱦᱚᱯᱚᱱ ᱠᱚ ᱢᱩᱫᱽ ᱨᱮᱱ ᱱᱮᱥᱱᱟᱞ ᱞᱮᱵᱮᱞ ᱨᱮᱱ ᱢᱤᱫ ᱛᱤᱨᱞᱟᱹ ᱨᱮᱯᱷᱟᱨᱤ, ᱢᱟᱱᱚᱛᱤᱭᱟᱹ ᱠᱩᱥᱩᱢ ᱢᱟᱱᱰᱤ᱾ ᱢᱟᱱᱚᱛᱤᱭᱟᱹ ᱢᱟᱱᱰᱤ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱥᱟᱱᱟᱢ ᱠᱚᱜᱮ ᱡᱚᱦᱟᱨ᱾ ᱢᱟᱱᱚᱛᱤᱭᱟᱹ ᱢᱟᱱᱰᱤ, ᱟᱢᱟᱜ ᱚᱲᱟᱜ ᱫᱚ ᱚᱠᱟᱨᱮ ᱛᱟᱢ? ᱤᱧᱟᱹᱜ ᱚᱲᱟᱜ ᱫᱚ ᱠᱚᱞᱞᱟᱱᱤ B14᱾ ᱚᱲᱟᱜ ᱨᱮ ᱚᱠᱚᱭ ᱠᱚ ᱢᱮᱱᱟᱜ ᱯᱮᱭᱟ? ᱚᱲᱟᱜ ᱨᱮᱫᱚ ᱟᱭᱳ, ᱵᱟᱵᱟ, ᱵᱟᱹᱵᱩ ᱦᱮᱱᱟᱭ ᱛᱤᱧᱟ ᱢᱤᱫᱴᱟᱝ, ᱟᱨ ᱠᱟᱠᱟ ᱡᱷᱤ᱾ ᱟᱪᱪᱷᱟ, ᱯᱩᱨᱟᱹᱯᱩᱨᱤ ᱢᱤᱫᱴᱮᱱ ᱥᱟᱝᱥᱟᱨᱤᱠ ᱡᱤᱵᱚᱱ ᱛᱟᱢ᱾ ᱦᱳᱭ᱾ ᱤᱱᱟᱹ ᱛᱟᱭᱚᱢ ᱚᱞᱚᱜ ᱯᱟᱲᱦᱟᱣ ᱠᱚ? ᱤᱧ ᱫᱚ ᱱᱤᱛᱚᱜ ᱜᱨᱮᱡᱩᱭᱮᱥᱚᱱ ᱠᱚᱢᱯᱞᱤᱴ ᱠᱟᱜ ᱟᱹᱧ, ᱱᱤᱛᱚᱜ MA distance ᱛᱮᱜᱮᱧ ᱮᱢᱮᱜᱼᱟ᱾ WBP constable ᱨᱮ ᱦᱤᱱᱟᱹᱧᱟ, ᱛᱚ ᱱᱚᱰᱮ ᱠᱷᱚᱱ ᱪᱷᱩᱴᱤ ᱠᱟᱹᱴᱤᱡ ᱯᱨᱚᱵᱞᱮᱢ ᱦᱩᱭᱩᱜ ᱠᱟᱱ ᱛᱤᱧᱟ, ᱛᱚ ᱮᱴᱟᱜ ᱪᱟᱹᱠᱨᱤ ᱨᱮᱭᱟᱜ ᱤᱧ ᱴᱨᱟᱭᱮᱜᱼᱟ᱾ ᱠᱚᱱᱥᱴᱮᱵᱚᱞ ᱨᱮᱱᱟᱜ ᱮᱢ ᱪᱟᱹᱠᱨᱤᱭᱮᱫᱟ, ᱪᱟᱹᱠᱨᱤ ᱥᱟᱶ ᱥᱟᱶᱛᱮ ᱱᱤᱭᱟᱹ ᱨᱮᱯᱷᱟᱨᱤᱝ ᱦᱚᱸᱢ ᱠᱟᱹᱢᱤᱭᱮᱫᱟ᱾ ᱟᱢ ᱫᱚ ᱡᱟᱹᱥᱛᱤ ᱠᱟᱭᱛᱮ ᱟᱢᱟᱜ ᱩᱯᱨᱩᱢ ᱛᱟᱢ ᱫᱚ ᱟᱢ ᱫᱚ ᱡᱟᱹᱛᱤᱭᱟᱹᱨᱤ ᱛᱷᱚᱠ ᱨᱮᱱ ᱢᱤᱫᱴᱮᱱ ᱨᱮᱯᱷᱟᱨᱤ ᱠᱟᱱᱟᱢ᱾ ᱛᱤᱨᱞᱟᱹ ᱨᱮᱯᱷᱟᱨᱤ ᱠᱟᱱᱟᱢ᱾ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ ᱟᱵᱚ ᱦᱚᱲ ᱦᱚᱯᱚᱱ ᱠᱚ ᱞᱟᱹᱜᱤᱫ ᱛᱮ᱾ ᱱᱤᱭᱟᱹ ᱠᱟᱹᱢᱤᱢ ᱮᱦᱚᱵ ᱠᱮᱫ ᱫᱚ, ᱱᱚᱜᱼᱚ ᱱᱚᱣᱟ ᱮᱦᱚᱵ ᱚᱠᱟ ᱞᱮᱠᱟᱨᱮ ᱦᱩᱭ ᱞᱮᱱᱟ, ᱱᱚᱜᱼᱚ ᱱᱚᱣᱟ ᱠᱟᱛᱷᱟ ᱱᱟᱥᱮᱱᱟᱜ ᱟᱵᱚᱨᱮᱱ ᱟᱸᱡᱚᱢᱤᱭᱟᱹ ᱠᱚ ᱞᱟᱹᱜᱤᱫ ᱞᱟᱹᱭ ᱛᱟᱵᱚᱱ ᱢᱮ᱾ ᱡᱚᱠᱷᱚᱱ ᱦᱚᱯᱚᱱ ᱜᱤᱧ ᱛᱟᱦᱮᱸ ᱠᱟᱱᱟ, ᱛᱚᱠᱷᱚᱱ ᱛᱷᱮᱠᱮ ᱜᱮ ᱥᱯᱳᱨᱴᱥ ᱠᱚᱨᱮ, ᱥᱠᱩᱞ ᱨᱮᱭᱟᱜ ᱥᱯᱳᱨᱴᱥ ᱨᱮᱧ ᱫᱟᱲᱮᱜ ᱛᱟᱦᱮᱸᱜᱼᱟ, ᱫᱟᱲᱮ ᱠᱟᱛᱮᱧ ᱦᱤᱡᱩᱜ ᱛᱟᱦᱮᱸᱜᱼᱟ, ᱯᱷᱟᱨᱥᱴ ᱯᱨᱟᱭᱤᱡᱽ ᱤᱧ ᱧᱟᱢ ᱛᱟᱦᱮᱸᱜᱼᱟ᱾ ᱛᱚ ᱟᱭᱳ ᱛᱟᱠᱚ ᱤᱧ ᱮᱛᱷᱞᱤᱴ ᱨᱮᱠᱚ ᱮᱢ ᱠᱤᱫᱤᱧᱟ᱾ ᱤᱱᱟᱹ ᱯᱚᱨᱮ ᱤᱧ ᱫᱟᱫᱟ ᱫᱮᱵᱟᱥᱤᱥ ᱢᱟᱱᱰᱤ, ᱩᱱᱤ ᱟᱡ ᱦᱚᱸ ᱱᱮᱥᱚᱱᱟᱞ ᱞᱮᱵᱮᱞ ᱨᱮ ᱨᱮᱯᱷᱟᱨᱤ ᱠᱟᱱᱟᱭ, ᱩᱱᱤ ᱤᱧᱮ ᱢᱮᱛᱟᱫᱤᱧᱟ ᱡᱮ ᱱᱚᱣᱟ ᱢᱤᱫ ᱫᱷᱟᱣ ᱴᱨᱟᱭ ᱜᱮᱞᱟᱭ ᱢᱮ, ᱮᱠᱡᱟᱢ ᱨᱮ ᱤᱫᱤ ᱠᱤᱫᱤᱧᱟᱭ᱾ ᱱᱚᱜᱼᱚᱭ ᱡᱮ ᱥᱴᱮᱯ ᱵᱟᱭ ᱥᱴᱮᱯ, ᱯᱚᱨᱦᱮᱠ ᱯᱚᱨᱦᱮᱠ ᱢᱤᱫᱴᱮᱱ ᱫᱷᱟᱯ ᱠᱷᱚᱱ ᱟᱨ ᱢᱤᱫᱴᱮᱱ ᱫᱷᱟᱯ ᱨᱮᱢ ᱞᱟᱦᱟ ᱦᱮᱡ ᱮᱱᱟ, ᱮᱠᱫᱚᱢ ᱮᱛᱚᱦᱚᱵ ᱩᱛᱟᱹᱨ ᱫᱚ ᱪᱮᱫ ᱞᱮᱠᱟᱱᱟᱜ ᱴᱨᱮᱱᱤᱝ ᱠᱚ ᱦᱩᱭ ᱞᱮᱱᱟ ᱥᱮ ᱚᱠᱟ ᱞᱮᱠᱟ? ᱦᱚᱸ, ᱮᱛᱚᱦᱚᱵ ᱨᱮ ᱟᱞᱮᱭᱟᱜ ᱴᱨᱮᱱᱤᱝ ᱞᱮ ᱛᱟᱦᱮᱸ ᱟᱠᱚ, ᱤᱱᱟᱹ ᱯᱚᱨᱮ ᱚᱱᱟ ᱫᱚ ᱚᱠᱟᱨᱮ? ᱚᱱᱟ ᱫᱚ ᱱᱚᱰᱮ ᱜᱮ, ᱠᱳᱞᱠᱟᱛᱟ ᱨᱮᱜᱮ᱾ CRA academy ᱦᱮᱱᱟᱜᱼᱟ᱾ CRA academy. CRA, Kolkata ᱨᱮᱯᱷᱟᱨᱤ ᱮᱥᱳᱥᱤᱭᱮᱥᱚᱱ᱾ ᱟᱪᱪᱷᱟ᱾ ᱮᱴᱟ IFA under ᱨᱮ ᱦᱮᱱᱟᱜᱼᱟ᱾ ᱚᱸᱰᱮ ᱜᱮ ᱴᱨᱮᱱᱤᱝ ᱦᱩᱭᱩᱜ ᱜᱮᱭᱟ 1 ᱢᱟᱥ, ᱛᱟᱯᱚᱨᱮ ᱚᱸᱰᱮ ᱠᱷᱚᱱ ᱜᱮ ᱮᱠᱡᱟᱢ ᱠᱚ ᱦᱟᱛᱟᱣ ᱛᱟᱞᱮᱭᱟ, ᱯᱷᱤᱴᱱᱮᱥ ᱦᱩᱭᱩᱜ ᱛᱟᱞᱮᱭᱟ᱾ ᱯᱷᱤᱴᱱᱮᱥ ᱨᱮᱦᱚᱸ ᱵᱷᱮᱨᱟᱭᱴᱤ ᱦᱮᱱᱟᱜᱼᱟ, ᱥᱚᱨᱴ ᱥᱯᱨᱤᱱᱴ ᱠᱚ ᱦᱟᱛᱟᱣ ᱛᱟᱞᱮᱭᱟ, ᱞᱚᱝ ᱮᱱᱰᱩᱨᱮᱱᱥ ᱠᱚ ᱦᱟᱛᱟᱣ ᱛᱟᱞᱮᱭᱟ᱾ ᱚᱱᱟᱨᱮ ᱯᱟᱥ ᱠᱟᱛᱮ ᱛᱟᱯᱚᱨᱮ ᱨᱤᱴᱮᱱ ᱮᱠᱡᱟᱢ ᱦᱩᱭᱩᱜ ᱛᱟᱞᱮ ᱜᱮᱭᱟ᱾ ᱨᱤᱴᱮᱱ ᱮᱠᱡᱟᱢ ᱠᱞᱤᱭᱟᱨ ᱠᱟᱛᱮ ᱛᱟᱯᱚᱨᱮ ᱟᱵᱟᱨ ᱯᱨᱮᱠᱴᱤᱠᱮᱞ ᱠᱚ ᱦᱟᱛᱟᱣ ᱛᱟᱞᱮ ᱜᱮᱭᱟ᱾ ᱢᱮᱪ ᱨᱮᱠᱚ ᱮᱢ ᱞᱮ ᱜᱮᱭᱟ ᱡᱮ ᱟᱞᱮ ᱮᱡ ᱮ ᱮᱥᱤᱥᱴᱮᱱᱴ ᱨᱮᱯᱷᱟᱨᱤ ᱴᱷᱤᱠ ᱴᱷᱟᱠ ᱟᱞᱮ ᱥᱮ ᱢᱤᱰᱤᱞ ᱨᱮᱯᱷᱟᱨᱤ ᱵᱷᱟᱹᱜᱤ ᱛᱟᱞᱮᱭᱟ, ᱚᱱᱟ ᱠᱚ ᱡᱟᱪᱟᱭ ᱞᱮᱭᱟ᱾ ᱛᱟᱨᱯᱚᱨᱮ ᱚᱱᱟ ᱨᱮᱭᱟᱜ ᱦᱚᱸ ᱤᱱᱴᱟᱨᱵᱷᱤᱭᱩ ᱦᱩᱭᱩᱜ ᱜᱮᱭᱟ᱾ ᱥᱤᱪᱩᱭᱮᱥᱚᱱ ᱟᱞᱮ ᱠᱚ ᱢᱮᱛᱟ ᱞᱮ ᱜᱮᱭᱟ ᱡᱮ ᱱᱚᱝᱠᱟᱱ ᱥᱤᱪᱩᱭᱮᱥᱚᱱ ᱨᱮ ᱟᱯᱮ ᱪᱮᱫ ᱯᱮ ᱪᱤᱠᱟᱹᱭᱟ, ᱪᱮᱫ ᱞᱮᱠᱟ ᱵᱷᱟᱵᱮ ᱥᱴᱮᱯ ᱯᱮ ᱦᱟᱛᱟᱣᱟ᱾ ᱦᱚᱞᱩᱫ ᱠᱟᱨᱰ ᱯᱮ ᱫᱮᱠᱷᱟᱣ ᱠᱚᱣᱟ, ᱞᱟᱞ ᱠᱟᱨᱰ, ᱡᱮᱴᱟ ᱟᱞᱮ ᱥᱮᱱᱰ ᱚᱯᱷ ᱢᱟᱱᱮ ᱞᱟᱞ ᱠᱟᱨᱰ, ᱟᱨ ᱠᱚᱥᱚᱱ ᱢᱟᱱᱮ ᱦᱚᱞᱩᱫ ᱠᱟᱨᱰ᱾ ᱱᱮᱛᱟᱨ ᱢᱟ ᱚᱯᱷᱥᱟᱭᱤᱰ ᱨᱮᱭᱟᱜ ᱦᱚᱸ ᱟᱹᱰᱤ ᱜᱟᱱ ᱥᱤᱪᱩᱭᱮᱥᱚᱱ ᱦᱮᱱᱟᱜᱼᱟ, ᱛᱚ ᱚᱱᱮ ᱚᱱᱠᱟ ᱵᱷᱮᱨᱟᱭᱴᱤ ᱮᱢ ᱠᱟᱛᱮ ᱟᱞᱮ ᱠᱚ ᱤᱱᱴᱟᱨᱵᱷᱤᱭᱩ ᱠᱚ ᱦᱟᱛᱟᱣ ᱛᱟᱞᱮᱭᱟ ᱚᱸᱰᱮ ᱦᱚᱸ᱾ ᱛᱟᱨᱯᱚᱨᱮ ᱡᱚᱠᱷᱚᱱ ᱟᱠᱚ ᱠᱚ ᱥᱤᱞᱮᱠᱥᱚᱱ ᱞᱮᱭᱟ, ᱤᱱᱟᱹ ᱯᱚᱨᱮ ᱟᱞᱮ ᱠᱮᱴ 5 ᱨᱮᱱ ᱨᱮᱯᱷᱟᱨᱤ᱾ ᱱᱤᱛᱚᱜ ᱫᱚ ᱤᱧ ᱫᱚ ᱠᱮᱴ 2 ᱨᱮᱯᱷᱟᱨᱤ ᱠᱟᱹᱱᱟᱹᱧ᱾ ᱠᱮᱴ 2 ᱨᱮᱯᱷᱟᱨᱤ ᱠᱟᱱᱟᱢ᱾ ᱮᱠᱫᱚᱢ ᱮᱛᱚᱦᱚᱵ ᱩᱛᱟᱹᱨ ᱞᱮᱵᱮᱞ ᱫᱚ ᱚᱠᱟ ᱠᱟᱱᱟ? ᱠᱮᱴ 5᱾ ᱠᱮᱴ 5 ᱠᱟᱱᱟ᱾ ᱠᱮᱴ 5 ᱠᱷᱚᱱ ᱵᱟᱹᱭ ᱵᱟᱹᱭᱛᱮ 4, ᱤᱱᱟᱹ ᱛᱟᱭᱚᱢ 3, ᱤᱱᱠᱟᱹ ᱤᱱᱠᱟᱹ ᱟᱢ ᱫᱚ ᱠᱮᱴ 2 ᱨᱮ ᱢᱮᱱᱟᱜ ᱢᱮᱭᱟ᱾ ᱦᱚᱸ᱾ ᱢᱮᱛᱟᱜ ᱢᱮ ᱮᱠᱫᱚᱢ ᱥᱚᱨᱮᱥ ᱩᱛᱟᱹᱨ ᱴᱷᱟᱶ ᱨᱮ ᱥᱮᱴᱮᱨ ᱞᱟᱹᱜᱤᱫ ᱫᱚ ᱟᱫᱚ ᱵᱟᱹᱲᱛᱤ ᱥᱟᱺᱜᱤᱧ ᱫᱚ ᱯᱟᱞᱮᱱ ᱵᱟᱹᱱᱩᱜ ᱟᱠᱟᱫᱟ᱾ ᱵᱟᱝ, ᱦᱮᱱᱟᱜᱼᱟ᱾ ᱱᱤᱛᱚᱜ ᱤᱱᱴᱟᱨᱱᱮᱥᱱᱟᱞ ᱞᱮᱵᱮᱞ ᱨᱮᱭᱟᱜ ᱦᱮᱱᱟᱜᱼᱟ, ᱡᱮᱴᱟ ᱠᱮᱴ 1 ᱨᱮᱯᱷᱟᱨᱤ ᱠᱚ ᱢᱮᱛᱟ ᱠᱚᱣᱟ, ᱚᱱᱟ ᱯᱷᱤᱯᱷᱟ ᱵᱮᱪ ᱧᱟᱢ ᱦᱩᱭᱩᱜᱼᱟ᱾ ᱯᱷᱤᱯᱷᱟ ᱵᱮᱪ ᱧᱟᱢ ᱦᱩᱭᱩᱜᱼᱟ᱾ ᱦᱮᱸ᱾ ᱮᱦᱚᱵ ᱮᱦᱚᱵ ᱫᱚ ᱨᱮᱯᱷᱟᱨᱤᱝ ᱮᱢ ᱠᱚᱨᱟᱣᱮᱫ ᱛᱟᱦᱮᱱᱟ ᱥᱮ ᱱᱚᱣᱟ ᱨᱮᱯᱷᱟᱨᱤᱝ ᱴᱨᱮᱱᱤᱝ ᱛᱟᱭᱚᱢ ᱟᱢ ᱮᱥᱤᱥᱴᱮᱱᱴ ᱨᱮᱯᱷᱟᱨᱤ, ᱢᱤᱰᱤᱞ ᱨᱮᱯᱷᱟᱨᱤ ᱞᱮᱠᱟᱛᱮᱢ ᱠᱟᱹᱢᱤ ᱠᱟᱱ ᱛᱟᱦᱮᱱᱟ? ᱮᱛᱚᱦᱚᱵ ᱨᱮᱫᱚ ᱡᱷᱚᱛᱚ ᱠᱤᱪᱷᱩ ᱜᱮᱠᱚ ᱮᱢᱟ ᱞᱮ ᱛᱟᱦᱮᱸᱜᱼᱟ, ᱢᱟᱱᱮ ᱢᱤᱰᱤᱞ ᱨᱮᱦᱚᱸ ᱠᱚ ᱠᱚᱨᱟᱣ ᱦᱚᱪᱚ ᱞᱮ ᱛᱟᱦᱮᱸᱜᱼᱟ ᱟᱨ ᱮᱥᱤᱥᱴᱮᱱᱴ ᱦᱚᱸᱠᱚ ᱠᱚᱨᱟᱣ ᱦᱚᱪᱚ ᱞᱮ ᱛᱟᱦᱮᱸᱜᱼᱟ᱾ ᱟᱨ ᱤᱧ ᱫᱚ ᱮᱛᱷᱞᱤᱴ ᱯᱷᱤᱞᱰ ᱠᱷᱚᱱᱤᱧ ᱦᱮᱡ ᱟᱠᱟᱱᱟ, ᱛᱚ ᱯᱷᱩᱴᱵᱚᱞ ᱫᱚ ᱩᱱᱟᱹᱜ ᱫᱚ ᱵᱟᱹᱧ ᱵᱟᱲᱟᱭ ᱛᱟᱦᱮᱸᱜᱼᱟ᱾ ᱤᱧ ᱫᱟᱫᱟ ᱫᱮᱵᱟᱥᱤᱥ ᱢᱟᱱᱰᱤ ᱡᱟᱦᱟᱸᱭ ᱟᱹᱜᱩ ᱟᱠᱟᱫᱤᱧᱟᱭ ᱱᱚᱣᱟ ᱰᱟᱦᱟᱨ ᱨᱮ, ᱩᱱᱤ ᱜᱮ ᱞᱳᱠᱟᱞ ᱢᱮᱪ ᱠᱚ ᱤᱫᱤ ᱵᱟᱲᱟ ᱠᱤᱫᱤᱧᱟ᱾ ᱛᱚ ᱠᱩᱲᱤ ᱜᱤᱫᱽᱨᱟᱹ ᱨᱮᱯᱷᱟᱨᱤ ᱯᱨᱚᱛᱷᱚᱢ ᱵᱟᱨ, ᱛᱟᱨ ᱢᱚᱫᱽᱫᱷᱮ ᱥᱟᱱᱛᱟᱲ, ᱟᱵᱚ ᱥᱟᱱᱛᱟᱲ ᱜᱮ ᱵᱟᱠᱚ ᱮᱠᱥᱮᱯᱴ ᱫᱟᱲᱮᱭᱟᱹᱧ ᱠᱟᱱ ᱛᱟᱦᱮᱸᱜᱼᱟ᱾ ᱟᱨ ᱠᱤᱪᱷᱩ ᱠᱤᱪᱷᱩ ᱠᱚᱢᱮᱱᱴ ᱮᱢᱚᱱ ᱠᱚ ᱯᱟᱥ ᱮᱫ ᱛᱟᱦᱮᱸᱜᱼᱟ, ᱡᱮᱴᱟ ᱤᱧ ᱜᱮ ᱱᱟᱨᱵᱷᱟᱥᱚᱜ ᱛᱟᱦᱮᱸᱜᱼᱟ᱾ ᱟᱨ ᱮᱠᱫᱚᱢ ᱮᱛᱚᱦᱚᱵ ᱨᱮᱫᱚ ᱤᱧ ᱦᱚᱸ ᱵᱷᱩᱞᱵᱷᱟᱞ ᱰᱤᱥᱤᱡᱚᱱ ᱫᱚᱧ ᱮᱢ ᱛᱟᱦᱮᱸᱜ ᱜᱮᱭᱟ᱾ ᱛᱚ ᱚᱠᱚᱭ ᱦᱚᱸ ᱵᱟᱠᱚ ᱥᱟᱯᱳᱨᱴᱤᱧ ᱛᱟᱦᱮᱸᱜᱼᱟ, ᱫᱟᱫᱟ ᱜᱮ ᱥᱩᱫᱷᱩ, "ᱪᱚᱞᱚ ᱤᱧ ᱦᱤᱱᱟᱹᱧᱟ, ᱛᱚ ᱟᱢ ᱠᱚᱨᱟᱣ ᱢᱮ", ᱟᱡ ᱨᱤᱠᱥ ᱦᱟᱛᱟᱣ ᱠᱟᱛᱮ ᱠᱷᱮᱞ ᱦᱚᱪᱚᱧ ᱛᱟᱦᱮᱸᱜᱼᱟ᱾ ᱛᱚ ᱚᱱᱠᱟ ᱚᱱᱠᱟ ᱛᱮ ᱤᱧᱟᱹᱜ ᱥᱟᱦᱚᱥ ᱵᱟᱹᱲᱛᱤ ᱤᱫᱤᱭᱮᱱᱟ᱾ ᱛᱟᱨᱯᱚᱨᱮ ᱠᱳᱞᱠᱟᱛᱟ ᱞᱮᱵᱮᱞ ᱨᱮᱭᱟᱜ ᱢᱮᱪ, ᱡᱮᱴᱟ CFL ᱢᱮᱪ ᱠᱚ ᱦᱩᱭᱩᱜᱼᱟ, ᱚᱱᱟ ᱠᱚᱨᱮ ᱠᱚᱨᱟᱣ ᱠᱚᱨᱟᱣ ᱛᱮ ᱱᱤᱛᱚᱜ ᱫᱚ ᱠᱮᱴ 2 ᱱᱮᱥᱚᱱᱟᱞ ᱨᱮᱯᱷᱟᱨᱤ ᱠᱟᱹᱱᱟᱹᱧ᱾ ᱟᱢᱟᱜ ᱮᱛᱚᱦᱚᱵ ᱩᱛᱟᱹᱨ ᱫᱤᱥᱟᱹ ᱫᱚᱦᱚᱭ ᱞᱮᱠᱟᱱᱟᱜ ᱚᱱᱠᱟᱱᱟᱜ ᱢᱮᱪ ᱫᱚ ᱚᱠᱟᱴᱟᱜ ᱛᱟᱦᱮᱸ ᱠᱟᱱᱟ? ᱮᱛᱚᱦᱚᱵ ᱨᱮᱭᱟᱜ ᱫᱚ ᱟᱞᱮ ᱟᱹᱛᱩ ᱨᱮᱭᱟᱜ ᱜᱮ ᱢᱮᱪ ᱛᱟᱦᱮᱸ ᱠᱟᱱᱟ᱾ ᱤᱧ ᱥᱟᱶᱛᱮ ᱟᱨ ᱢᱤᱫᱴᱟᱝ ᱠᱚᱲᱟ ᱜᱤᱫᱽᱨᱟᱹ ᱛᱟᱦᱮᱸ ᱠᱟᱱᱟᱭ, ᱩᱱᱤ ᱦᱚᱸ ᱱᱟᱣᱟ ᱱᱟᱣᱟ ᱨᱮᱯᱷᱟᱨᱤ ᱠᱟᱱᱟᱭ᱾ ᱟᱹᱞᱤᱧ ᱜᱮᱠᱚ ᱢᱮᱛᱟᱜ ᱞᱤᱧ ᱛᱟᱦᱮᱸᱜᱼᱟ ᱪᱟᱞᱟᱜ᱾ ᱟᱨ ᱟᱹᱰᱤ ᱜᱟᱱ ᱦᱚᱲ ᱠᱚ ᱛᱟᱦᱮᱸ ᱠᱟᱱᱟ, ᱛᱚ ᱤᱧ ᱢᱟ ᱩᱱᱟᱹᱜ ᱠᱚᱢᱯᱷᱚᱨᱴᱮᱵᱚᱞ ᱵᱟᱹᱧ ᱯᱷᱤᱞ ᱮᱫ ᱛᱟᱦᱮᱸᱜᱼᱟ ᱚᱱᱟ ᱢᱮᱪ ᱠᱚᱨᱟᱣ ᱨᱮ᱾ ᱛᱟᱣ ᱤᱧ ᱚᱠᱟᱧ ᱥᱴᱟᱰᱤ ᱠᱟᱜᱼᱟ, ᱤᱧ ᱚᱠᱟᱧ ᱴᱨᱮᱱᱤᱝ ᱠᱟᱱᱟ, ᱚᱠᱟ ᱠᱚ ᱵᱩᱡᱷᱟᱹᱣ ᱠᱟᱫᱤᱧᱟ ᱵᱟᱭ ᱞᱚ, ᱚᱱᱟᱧ ᱮᱯᱞᱟᱭᱮᱫ ᱛᱟᱦᱮᱸᱜᱼᱟ᱾ ᱛᱚ ᱠᱚᱲᱟ ᱜᱤᱫᱽᱨᱟᱹ ᱢᱮᱪ ᱛᱟᱦᱮᱸ ᱠᱟᱱᱟ, ᱡᱚᱛᱚ ᱦᱚᱲ ᱵᱟᱠᱚ ᱮᱠᱥᱮᱯᱴ ᱫᱟᱲᱮᱭᱟᱜ ᱠᱟᱱ ᱛᱟᱦᱮᱸᱜᱼᱟ ᱡᱮ ᱤᱧ ᱟᱠᱚᱧ ᱠᱷᱮᱞ ᱦᱚᱪᱚᱭᱮᱫ ᱠᱚᱣᱟ᱾ ᱛᱚ ᱟᱹᱰᱤ ᱠᱤᱪᱷᱩ ᱠᱷᱟᱨᱟᱯ ᱠᱷᱟᱨᱟᱯ ᱦᱚᱸᱠᱚ ᱢᱤᱛᱟᱹᱧ ᱠᱟᱱ ᱛᱟᱦᱮᱸᱜᱼᱟ, ᱟᱨ ᱚᱠᱚᱭ ᱠᱚᱫᱚ ᱠᱚ ᱥᱟᱨᱦᱟᱣᱤᱧ ᱠᱟᱱ ᱛᱟᱦᱮᱸᱜᱼᱟ, ᱵᱷᱟᱹᱜᱤ ᱠᱟᱛᱷᱟ ᱠᱚ ᱢᱤᱛᱟᱹᱧ ᱠᱟᱱ ᱛᱟᱦᱮᱸᱜᱼᱟ᱾ ᱠᱳᱞᱠᱟᱛᱟ ᱨᱮᱱᱟᱜ ᱜᱚᱰᱟ ᱨᱮ ᱚᱱᱠᱟᱱᱟᱜ ᱥᱮᱬᱟ ᱥᱮᱬᱟ ᱢᱮᱪ ᱠᱚ, ᱰᱟᱨᱵᱤ ᱢᱮᱪ ᱠᱚ, ᱱᱚᱝᱠᱟᱱᱟᱜ ᱢᱮᱪ ᱠᱚᱢ ᱠᱷᱮᱞ ᱦᱚᱪᱚ ᱟᱠᱟᱫ ᱠᱚᱣᱟ? ᱰᱟᱨᱵᱤ ᱢᱮᱪ ᱫᱚ ᱵᱟᱹᱧ ᱠᱷᱮᱞ ᱦᱚᱪᱚ ᱟᱠᱟᱫ ᱠᱚᱣᱟ, ᱮᱡ ᱟ ᱯᱷᱳᱨᱛᱷ ᱨᱮᱯᱷᱟᱨᱤ ᱤᱧ ᱫᱚᱧ ᱮᱴᱮᱱᱰ ᱟᱠᱟᱫᱼᱟ᱾ ᱨᱤᱥᱮᱱᱴᱞᱤ ᱤᱧᱟᱹᱜ ᱱᱮᱥᱚᱱᱟᱞ ᱜᱮᱢᱥ ᱛᱟᱦᱮᱸ ᱠᱟᱱᱟ ᱜᱩᱡᱽᱨᱟᱴ ᱨᱮ᱾ ᱟᱪᱪᱷᱟ᱾ ᱚᱸᱰᱮ ᱵᱟᱨᱭᱟ ᱯᱷᱳᱨᱛᱷ ᱤᱧ ᱧᱟᱢ ᱞᱮᱜᱼᱟ, ᱟᱨ ᱢᱤᱫᱴᱟᱝ ᱢᱮᱪ ᱯᱨᱚᱛᱷᱚᱢ ᱤᱧ ᱠᱚᱨᱟᱣ ᱞᱮᱜᱼᱟ᱾ ᱛᱚ ᱢᱚᱱᱮ ᱞᱮᱜ ᱤᱧ ᱟᱫᱚ ᱦᱚᱭᱛᱳ ᱢᱮᱪ ᱵᱟᱠᱚ ᱤᱢᱟᱹᱧᱟ, ᱠᱤᱱᱛᱩ ᱞᱟᱠᱤᱞᱤ ᱞᱟᱭᱤᱵᱷ ᱴᱮᱞᱤᱠᱟᱥᱴ ᱢᱮᱪ ᱤᱧ ᱧᱟᱢ ᱠᱮᱜᱼᱟ, ᱯᱷᱟᱭᱱᱟᱞ ᱢᱮᱪ᱾ ᱢᱮᱪ ᱟᱹᱰᱤ ᱱᱟᱯᱟᱭ ᱛᱮᱜᱮ ᱪᱟᱞᱟᱣᱮᱱᱟ᱾ ᱟᱨ ᱡᱷᱚᱛᱚ ᱢᱟᱱᱮ ᱵᱟᱭ ᱞᱚ ᱦᱚᱸ ᱴᱷᱤᱠ ᱜᱮ ᱛᱟᱦᱮᱸ ᱠᱟᱱᱟ, ᱡᱷᱚᱛᱚ ᱦᱚᱲ ᱜᱮ ᱫᱚᱢᱮ ᱠᱚ ᱮᱯᱨᱤᱥᱤᱭᱮᱴ ᱠᱤᱫᱤᱧᱟ, ᱫᱚᱢᱮ ᱠᱚ ᱠᱩᱥᱤᱭᱟᱜ ᱛᱤᱧᱟ᱾ ISL ᱨᱮᱱᱟᱜ ᱢᱮᱪ ᱠᱚᱨᱮᱢ ᱥᱮᱞᱮᱫ ᱟᱠᱟᱱᱟ? ᱵᱟᱝᱟ, ISL ᱨᱮᱭᱟᱜ ᱫᱚ ᱱᱤᱛᱚᱜ ᱫᱚ ᱠᱚᱲᱟ ᱜᱤᱫᱽᱨᱟᱹ ᱜᱮᱠᱚ ᱠᱚᱨᱟᱣ ᱦᱚᱪᱚᱭᱮᱫ ᱠᱚᱣᱟ, ᱠᱩᱲᱤ ᱜᱤᱫᱽᱨᱟᱹ ᱫᱚ ᱵᱟᱝᱟ᱾ ᱠᱤᱱᱛᱩ ᱩᱱᱠᱩ ᱠᱚ ᱯᱞᱮᱱᱤᱝ ᱮᱫᱼᱟ ᱠᱩᱲᱤ ᱜᱤᱫᱽᱨᱟᱹ ᱦᱚᱸ ᱚᱱᱟ ᱨᱮᱠᱚ ᱤᱱᱯᱩᱴ ᱠᱚᱣᱟ᱾ ᱱᱤᱭᱟᱹ ᱫᱷᱟᱣ ᱡᱮᱢᱚᱱ ᱣᱟᱨᱞᱰ ᱠᱟᱯ ᱨᱮᱠᱚ ᱠᱩᱲᱤ ᱜᱤᱫᱽᱨᱟᱹ ᱠᱚ ᱵᱷᱮᱡᱟ ᱟᱠᱟᱫ ᱠᱚᱣᱟ, ᱚᱱᱠᱟ ᱜᱮ ᱠᱩᱲᱤ ᱜᱤᱫᱽᱨᱟᱹ ᱠᱚᱲᱟ ᱜᱤᱫᱽᱨᱟᱹᱣᱟᱜ ᱢᱮᱪ ᱨᱮᱦᱚᱸ ᱠᱚ ᱮᱢᱟ ᱠᱚᱣᱟ᱾ ᱱᱤᱛᱚᱜ ᱫᱚ ᱟᱞᱮ ᱫᱚ ᱠᱩᱲᱤ ᱜᱤᱫᱽᱨᱟᱹ ᱦᱟᱜ ᱡᱮᱴᱟ ᱦᱩᱭᱩᱜ ᱠᱟᱱᱟ IWL, Indian women's league, ᱚᱱᱟᱜᱮ ᱟᱞᱮᱭᱟᱜ ᱫᱚ ISL ᱠᱟᱱᱟ, ᱢᱟᱱᱮ ᱟᱞᱮ ᱠᱷᱟᱹᱛᱤᱨ, ᱟᱞᱮ ᱠᱩᱲᱤ ᱜᱤᱫᱽᱨᱟᱹ ᱠᱷᱟᱹᱛᱤᱨ ᱫᱚ ᱚᱱᱟᱜᱮ ISL ᱠᱟᱱ ᱛᱟᱞᱮᱭᱟ, ᱚᱱᱟᱜᱮ ᱴᱚᱯ ᱞᱮᱵᱮᱞ ᱨᱮᱭᱟᱜ ᱢᱮᱪ ᱠᱟᱱᱟ᱾ ᱚᱱᱟᱨᱮ ᱥᱤᱞᱮᱠᱥᱚᱱ ᱤᱧ ᱧᱟᱢ ᱟᱠᱟᱫᱼᱟ ᱟᱨ ᱥᱤᱱᱤᱭᱟᱨ ᱨᱮᱯᱷᱟᱨᱤ ᱤᱧ ᱜᱮ ᱠᱟᱹᱱᱟᱹᱧ ᱢᱳᱥᱴ, ᱯᱨᱚᱛᱛᱮᱠᱴᱤ ᱤᱵᱷᱮᱱᱴ ᱨᱮᱜᱮ ᱤᱧᱟᱹᱜ ᱮᱯᱚᱭᱮᱱᱴᱢᱮᱱᱴ ᱛᱟᱦᱮᱱ ᱛᱤᱧ ᱜᱮᱭᱟ᱾ ᱱᱚᱜᱼᱚ ᱱᱚᱣᱟ ᱨᱮᱯᱷᱟᱨᱤᱝ ᱞᱟᱭᱤᱱ ᱨᱮ, ᱱᱚᱣᱟ ᱨᱮ ᱠᱩᱲᱤ ᱜᱤᱫᱽᱨᱟᱹ ᱠᱚ, ᱛᱤᱨᱞᱟᱹ ᱦᱚᱯᱚᱱ ᱠᱚ ᱞᱮᱠᱷᱟᱛᱮ ᱪᱮᱫ ᱞᱮᱠᱟ ᱠᱚ ᱧᱮᱞ ᱧᱟᱢᱚᱜ ᱠᱟᱱᱟ? ᱦᱚᱸ, ᱱᱮᱛᱟᱨ ᱫᱚ ᱜᱳᱯᱤᱵᱚᱞᱞᱚᱵᱷᱯᱩᱨ ᱥᱮᱫ ᱨᱮᱱ ᱟᱹᱰᱤ ᱜᱟᱱ ᱠᱩᱲᱤ ᱜᱤᱫᱽᱨᱟᱹ ᱜᱮ ᱟᱵᱚ ᱠᱚᱢᱤᱭᱩᱱᱤᱴᱤ ᱠᱚ ᱦᱮᱡ ᱟᱠᱟᱱᱟ᱾ ᱟᱨ ᱢᱤᱫᱴᱟᱝ ᱱᱮᱥᱚᱱᱟᱞ ᱨᱮᱯᱷᱟᱨᱤ ᱦᱚᱸᱭ ᱦᱩᱭ ᱟᱠᱟᱱᱟ, ᱡᱟᱦᱟᱸᱭᱟᱜ ᱧᱩᱛᱩᱢ ᱢᱟᱦᱤ ᱴᱩᱰᱩ ᱛᱟᱭ᱾ ᱛᱚ ᱚᱱᱛᱮ ᱨᱮᱦᱚᱸ ᱟᱹᱰᱤ ᱜᱟᱱ ᱯᱷᱩᱴᱵᱚᱞ ᱯᱞᱮᱭᱟᱨ ᱦᱚᱸᱠᱚ ᱰᱮᱵᱷᱞᱚᱯ ᱟᱠᱟᱱᱟ ᱠᱩᱲᱤ ᱜᱤᱫᱽᱨᱟᱹ, ᱟᱨ ᱨᱮᱯᱷᱟᱨᱤ ᱦᱚᱸ ᱠᱚ ᱦᱮᱡ ᱟᱠᱟᱱᱟ ᱟᱹᱰᱤ ᱜᱟᱱ ᱜᱮ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱯᱮ ᱠᱚ ᱧᱮᱞᱛᱮ ᱵᱟᱹᱭ ᱵᱟᱹᱭᱛᱮ ᱟᱨᱦᱚᱸ ᱟᱵᱚᱨᱮᱱ ᱛᱤᱨᱞᱟᱹ ᱠᱚ, ᱠᱩᱲᱤ ᱜᱤᱫᱽᱨᱟᱹ ᱠᱚ ᱱᱤᱭᱟᱹ ᱦᱚᱨ ᱥᱮᱫ ᱠᱚ ᱛᱟᱲᱟᱢ ᱟᱹᱜᱩᱭᱮᱫᱟ᱾ ᱟᱪᱪᱷᱟ, ᱟᱢ ᱡᱮ ᱡᱚᱠᱷᱚᱱ ᱢᱤᱫᱴᱮᱱ ᱱᱚᱝᱠᱟᱱᱟᱜ ᱥᱮᱬᱟ ᱜᱚᱰᱟ ᱨᱮ ᱩᱱᱟᱹᱜ ᱦᱟᱡᱟᱨ ᱦᱟᱡᱟᱨ ᱧᱮᱧᱮᱞᱤᱭᱟᱹ ᱠᱚ ᱥᱟᱢᱟᱝ ᱨᱮ ᱡᱚᱠᱷᱚᱱ ᱟᱢᱟᱜ ᱤᱭᱩᱱᱤᱯᱷᱚᱨᱢ ᱦᱚᱨᱚᱜ ᱠᱟᱛᱮ ᱜᱚᱰᱟ ᱨᱮᱢ ᱟᱬᱜᱚᱱᱟ, ᱪᱮᱫ ᱞᱮᱠᱟᱢ ᱟᱹᱭᱠᱟᱹᱣᱟ? ᱩᱱ ᱡᱚᱠᱷᱚᱱ ᱫᱚ ᱟᱹᱰᱤ ᱜᱮ ᱨᱟᱹᱥᱠᱟᱹ ᱵᱩᱡᱷᱟᱹᱜ ᱜᱮᱭᱟ᱾ ᱤᱧ ᱚᱱᱟ ᱯᱷᱤᱞ ᱥᱟᱱᱟᱧ ᱛᱟᱦᱮᱸᱜᱼᱟ ᱡᱮ ᱤᱧ ᱢᱟ ᱱᱚᱰᱮ ᱠᱷᱚᱱ ᱢᱟᱧ ᱧᱮᱞᱮᱫ ᱠᱚᱣᱟ, ᱴᱷᱤᱠ ᱜᱮᱭᱟ, ᱤᱧᱟᱹᱜ ᱮᱠᱥᱯᱤᱨᱤᱭᱮᱱᱥ ᱵᱟᱦᱨᱮ ᱠᱷᱚᱱ, ᱠᱤᱱᱛᱩ ᱤᱱᱥᱟᱭᱤᱰ ᱩᱱᱠᱩ ᱪᱮᱫ ᱠᱚ ᱯᱷᱤᱞ ᱮᱜᱼᱟ, ᱤᱧ ᱚᱱᱟ ᱫᱚᱢᱮ ᱯᱷᱤᱞ ᱥᱟᱱᱟᱧ ᱛᱟᱦᱮᱸᱜᱼᱟ᱾ ᱛᱚ ᱱᱤᱛᱚᱜ ᱡᱚᱠᱷᱚᱱ ᱚᱱᱟᱧ ᱧᱟᱢᱮᱜᱼᱟ, ᱛᱚ ᱤᱧ ᱫᱚ ᱟᱹᱰᱤ ᱨᱟᱹᱥᱠᱟᱹ ᱜᱤᱧ ᱵᱩᱡᱷᱟᱹᱣ ᱜᱮᱭᱟ᱾ ᱢᱤᱫᱴᱮᱱ ᱢᱮᱪ ᱢᱟᱲᱟᱝ ᱡᱚᱠᱷᱚᱱ ᱟᱢ ᱱᱚᱣᱟ ᱵᱷᱟᱹᱨᱭᱟᱹ ᱠᱚ ᱞᱟᱫᱮᱣᱟᱢᱟ ᱡᱮ ᱱᱤᱭᱟᱹ ᱨᱮ ᱟᱢ ᱨᱮᱯᱷᱟᱨᱤ ᱞᱮᱠᱟᱛᱮ ᱠᱟᱹᱢᱤ ᱞᱟᱜᱟᱣ ᱢᱮᱭᱟ, ᱯᱨᱤᱯᱟᱨᱮᱥᱚᱱ ᱛᱟᱦᱮᱱ ᱛᱟᱢᱟ? ᱪᱮᱫ ᱞᱮᱠᱟᱱᱟᱜ ᱯᱨᱤᱯᱟᱨᱮᱥᱚᱱ ᱛᱟᱦᱮᱱ ᱛᱟᱢᱟ? ᱦᱚᱸ, ᱟᱞᱮ 15 ᱫᱤᱱ ᱢᱟᱲᱟᱝ ᱨᱮ ᱢᱤᱫᱴᱟᱝ ᱟᱥᱟᱭᱤᱱᱢᱮᱱᱴ ᱨᱮᱭᱟᱜ ᱢᱮᱞ ᱵᱚᱞᱚ ᱟᱞᱮ ᱜᱮᱭᱟ᱾ ᱛᱟᱨᱯᱚᱨᱮ ᱟᱞᱮ ᱞᱮ ᱪᱟᱞᱟᱜ ᱜᱮᱭᱟ, ᱡᱮᱦᱮᱛᱩ ᱚᱸᱰᱮᱱᱟᱜ ᱣᱮᱫᱟᱨ ᱟᱨ ᱟᱞᱮ ᱱᱤᱛᱚᱜ ᱤᱧ ᱮᱴ ᱯᱨᱮᱡᱮᱱᱴ ᱚᱠᱟᱨᱮ ᱦᱤᱱᱟᱹᱧᱟ, ᱚᱱᱟ ᱣᱮᱫᱟᱨ ᱵᱟᱝ ᱴᱷᱤᱠ ᱴᱷᱟᱠ ᱜᱮᱭᱟ᱾ ᱛᱚ ᱚᱱᱟ ᱥᱩᱴ ᱠᱷᱟᱹᱛᱤᱨ 2 ᱫᱤᱱ ᱯᱮᱦᱞᱮ ᱟᱞᱮ ᱠᱚ ᱦᱟᱸᱰᱮ ᱠᱚ ᱥᱮᱴᱮᱨ ᱦᱚᱪᱚ ᱞᱮᱭᱟ᱾ ᱚᱸᱰᱮ ᱦᱟᱞᱠᱟ ᱣᱟᱨᱢ ᱟᱯᱤᱝ ᱦᱩᱭᱩᱜ ᱜᱮᱭᱟ, ᱢᱮᱪ ᱵᱮᱯᱟᱨ ᱛᱮᱠᱚ ᱢᱮᱛᱟ ᱞᱮ ᱜᱮᱭᱟ᱾ ᱟᱨ ᱪᱮᱫᱠᱟᱱ ᱥᱤᱪᱩᱭᱮᱥᱚᱱ ᱨᱮᱭᱟᱜ ᱢᱮᱪ ᱠᱟᱱᱟ, ᱪᱮᱫᱠᱟ ᱦᱩᱭ ᱫᱟᱲᱮᱭᱟᱜᱼᱟ, ᱟᱜᱮ ᱠᱷᱚᱱ ᱱᱚᱣᱟ ᱢᱮᱪ ᱛᱤᱱᱟᱹᱜ ᱴᱟ ᱵᱷᱟᱭᱴᱟᱞᱟ ᱵᱟᱝ ᱵᱷᱟᱭᱴᱟᱞᱟ, ᱚᱱᱟ ᱠᱚᱠᱚ ᱵᱨᱤᱯᱷᱤᱝ ᱞᱮᱭᱟ᱾ ᱛᱟᱨᱯᱚᱨᱮ ᱢᱮᱪ ᱮᱢᱟ ᱞᱮᱭᱟ᱾ ᱵᱷᱟᱜᱽ ᱵᱷᱟᱜᱽ ᱠᱟᱛᱮ ᱠᱚ ᱮᱢᱟ ᱞᱮ ᱜᱮᱭᱟ᱾ ᱛᱚ ᱛᱮᱦᱮᱧ ᱫᱚ ᱤᱧ ᱡᱩᱫᱤ ᱯᱷᱳᱨᱛᱷ ᱤᱧ ᱛᱟᱦᱮᱱᱟ, ᱛᱚ ᱱᱮᱠᱥᱴ ᱴᱟᱭᱤᱢ, ᱱᱮᱠᱥᱴ ᱢᱮᱪ ᱨᱮ ᱤᱧ ᱫᱚ ᱦᱚᱭᱛᱳ ᱨᱮᱯᱷᱟᱨᱤ ᱠᱟᱹᱱᱟᱹᱧ, ᱢᱤᱰᱤᱞ ᱨᱮᱯᱷᱟᱨᱤ, ᱚᱱᱠᱟ᱾ ᱟᱢᱟᱜ ᱢᱤᱫ ᱰᱚᱸᱰᱮᱠ ᱨᱮᱱᱟᱜ ᱢᱤᱫᱴᱮᱱ ᱰᱤᱥᱤᱥᱮᱱ, ᱤᱱᱟᱹ ᱰᱤᱥᱤᱥᱮᱱ ᱛᱮ ᱢᱤᱫᱴᱮᱱ ᱢᱮᱪ ᱨᱮᱱᱟᱜ ᱨᱚᱝ ᱟᱹᱪᱩᱨ ᱫᱟᱲᱮᱭᱟᱜᱼᱟ᱾ ᱤᱱᱟᱹᱛᱮ ᱟᱢ ᱥᱟᱨᱦᱟᱣ ᱦᱚᱸᱢ ᱧᱟᱢ ᱫᱟᱲᱮᱭᱟᱜᱼᱟ, ᱟᱨ ᱤᱱᱟᱹᱛᱮ ᱟᱢ ᱨᱚᱲ ᱥᱤᱬᱤᱡ ᱦᱚᱸᱠᱚ ᱨᱚᱲ ᱥᱤᱬᱤᱡ ᱫᱟᱲᱮᱭᱟᱢᱟ᱾ ᱱᱚᱜᱼᱚ ᱱᱚᱝᱠᱟᱱᱟᱜ ᱯᱚᱨᱤᱥᱛᱷᱤᱛᱤ ᱠᱚ ᱟᱢᱟᱜ ᱢᱚᱱᱮᱨᱮ ᱛᱤᱱᱟᱹᱜ ᱜᱟᱱ ᱪᱟᱯ ᱮ ᱥᱨᱤᱥᱴᱤᱭᱟ ᱥᱮ ᱵᱟᱝᱟ? ᱡᱚᱠᱷᱚᱱ ᱮᱠᱫᱚᱢ ᱯᱩᱨᱟᱹ ᱯᱷᱩᱞ ᱜᱮᱞᱟᱨᱤ ᱨᱮ ᱤᱧᱤᱧ ᱠᱷᱮᱞ ᱦᱚᱪᱚᱭ ᱛᱟᱦᱮᱸᱜᱼᱟ, ᱦᱚᱸ ᱨᱟᱹᱥᱠᱟᱹ ᱦᱚᱸ ᱵᱩᱡᱷᱟᱹᱜ ᱜᱮᱭᱟ, ᱟᱨ ᱛᱚᱠᱷᱚᱱ ᱱᱟᱨᱵᱷᱟᱥ ᱦᱚᱸ ᱯᱷᱤᱞᱚᱜ ᱜᱮᱭᱟ, ᱪᱮᱫᱟᱜ ᱥᱮ ᱱᱩᱱᱟᱹᱜ ᱦᱚᱲ ᱠᱚ ᱧᱮᱞᱤᱧ ᱠᱟᱱᱟ᱾ ᱵᱷᱩᱞ ᱵᱷᱟᱞ ᱰᱤᱥᱤᱡᱚᱱ ᱦᱚᱸ ᱟᱞᱮᱭᱟᱜ ᱫᱚ ᱯᱮᱱᱟᱞᱴᱤ ᱮᱨᱤᱭᱟ ᱵᱟᱦᱨᱮ ᱨᱮ ᱫᱚ ᱴᱷᱤᱠ ᱜᱮᱭᱟ, ᱮᱥᱮᱥᱟᱨ ᱟᱞᱮ ᱨᱮᱱ ᱦᱚᱸᱠᱚ ᱛᱟᱦᱮᱱ ᱜᱮᱭᱟ, ᱢᱮᱪ ᱠᱚ ᱧᱮᱞ ᱜᱮᱭᱟ, ᱟᱞᱮ ᱪᱮᱫ ᱞᱮ ᱪᱤᱠᱟᱹᱭᱮᱜᱼᱟ, ᱟᱞᱮ ᱵᱨᱤᱯᱷᱤᱝ ᱵᱟᱠᱷᱨᱟ ᱟᱞᱮ ᱨᱮᱱ ᱦᱚᱸ ᱮᱥᱮᱥᱟᱨ ᱠᱚ ᱛᱟᱦᱮᱱᱟ, ᱟᱞᱮ ᱨᱮᱱ ᱦᱮᱰ, ᱟᱨ ᱴᱤᱢ ᱨᱮᱭᱟᱜ ᱯᱨᱮᱥᱟᱨ ᱦᱚᱸ ᱛᱟᱦᱮᱱ ᱜᱮᱭᱟ, ᱜᱤᱞᱴᱤ ᱯᱞᱮᱭᱟᱨ ᱦᱚᱸᱠᱚ ᱛᱟᱦᱮᱱ ᱜᱮᱭᱟ, ᱛᱚ ᱩᱱᱠᱩ ᱦᱚᱸ ᱴᱮᱠᱮᱞ ᱦᱩᱭᱩᱜᱼᱟ, ᱩᱱᱠᱩ ᱦᱚᱸ ᱵᱮᱥ ᱴᱷᱤᱠ ᱛᱮ ᱣᱮᱞ ᱵᱤᱦᱮᱵᱽ ᱠᱟᱛᱮ ᱩᱱᱠᱩ ᱠᱷᱮᱞ ᱦᱚᱪᱚ ᱦᱩᱭᱩᱜᱼᱟ᱾ ᱤᱧ ᱫᱚ ᱦᱩᱴ ᱦᱟᱴ ᱠᱟᱛᱮ ᱠᱟᱴ ᱠᱟᱛᱮ ᱩᱱᱤ ᱫᱚ ᱵᱟᱦᱨᱮ ᱵᱟᱹᱧ ᱩᱰᱩᱠ ᱦᱚᱪᱚ ᱫᱟᱲᱮᱭᱟᱭᱟ, ᱵᱩᱡᱷᱟᱹᱣ ᱥᱩᱡᱷᱟᱹᱣ ᱠᱟᱛᱮ ᱤᱧ ᱤᱧᱟᱹᱜ ᱰᱤᱥᱤᱡᱚᱱ ᱮᱢ ᱦᱩᱭᱩᱜ ᱛᱤᱧᱟ᱾ ᱢᱟᱡᱷᱮ ᱢᱟᱡᱷᱮ ᱱᱚᱝᱠᱟ ᱰᱤᱥᱤᱡᱚᱱ ᱦᱚᱸ ᱦᱩᱭ ᱠᱟᱱᱟ ᱡᱮ ᱯᱞᱮᱭᱟᱨ ᱠᱚ ᱟᱹᱲᱤᱥ ᱟᱠᱟᱱᱟ ᱟᱨ ᱤᱧ ᱦᱚᱸᱧ ᱨᱤᱭᱮᱞᱟᱭᱤᱡᱽ ᱟᱠᱟᱫᱼᱟ ᱡᱮ ᱦᱚᱸ ᱱᱚᱣᱟ ᱫᱚ ᱤᱧ ᱫᱚ ᱵᱷᱩᱞ ᱰᱤᱥᱤᱡᱚᱱ ᱤᱧ ᱮᱢ ᱟᱠᱟᱫᱼᱟ, ᱠᱤᱱᱛᱩ ᱚᱸᱰᱮ ᱫᱚ ᱤᱧ ᱦᱚᱸ ᱩᱱᱠᱩ ᱯᱞᱮᱭᱟᱨ ᱥᱟᱞᱟᱜ ᱦᱚᱸ ᱠᱟᱹᱴᱤᱡ ᱛᱟᱞᱟᱝ ᱵᱷᱩᱞ ᱮᱱᱟ, ᱤᱱᱠᱟᱹ ᱤᱠᱟᱹᱧ ᱠᱚᱭ ᱟᱠᱟᱫᱼᱟ᱾ ᱟᱪᱪᱷᱟ᱾ Inside the field of play, ᱟᱨ ᱩᱱᱠᱩ ᱠᱚ ᱥᱟᱨᱦᱟᱣ ᱟᱠᱟᱫᱼᱟ᱾ ᱠᱤᱱᱛᱩ ᱵᱷᱟᱭᱴᱟᱞ ᱟᱞᱮᱭᱟᱜ ᱤᱱᱥᱟᱭᱤᱰ ᱫᱟ ᱯᱮᱱᱟᱞᱴᱤ ᱮᱨᱤᱭᱟ, ᱚᱸᱰᱮ ᱡᱩᱫᱤ ᱡᱟᱦᱟᱱᱟᱜ ᱦᱩᱭᱩᱜ ᱠᱟᱱᱟ, ᱛᱚ ᱯᱮᱱᱟᱞᱴᱤ ᱠᱷᱟᱱ ᱯᱩᱨᱟᱹ ᱩᱱᱠᱩᱣᱟᱜ ᱜᱳᱞ ᱠᱷᱟᱱ ᱜᱳᱞ, ᱵᱟᱝᱠᱷᱟᱱ ᱠᱷᱟᱨᱟᱯ᱾ ᱚᱱᱟ ᱥᱤᱪᱩᱭᱮᱥᱚᱱ ᱫᱚ ᱚᱱᱠᱟ ᱫᱚ ᱵᱟᱝ ᱦᱩᱭ ᱠᱟᱱᱟ, ᱪᱮᱫᱟᱜ ᱥᱮ ᱟᱞᱮᱨᱮᱱ ᱮᱥᱤᱥᱴᱮᱱᱴ ᱦᱚᱸᱠᱚ ᱛᱟᱦᱮᱱ ᱛᱟᱦᱮᱸᱜᱼᱟ, ᱟᱞᱮ ᱦᱚᱸᱞᱮ ᱛᱟᱦᱮᱱ ᱛᱟᱦᱮᱸᱜᱼᱟ, ᱤᱧ ᱦᱚᱸ ᱢᱤᱰᱤᱞ ᱨᱮ ᱦᱤᱱᱟᱹᱧᱟ, ᱠᱚᱢᱤᱭᱩᱱᱤᱠᱮᱥᱚᱱ ᱛᱟᱦᱮᱱ ᱛᱟᱞᱮ ᱛᱟᱦᱮᱸᱜᱼᱟ᱾ ᱛᱚ ᱡᱷᱚᱛᱚ ᱦᱚᱲᱟᱜ ᱮᱠᱚᱨᱰᱤᱝ ᱟᱨ ᱤᱧᱟᱹᱜ ᱦᱚᱸ ᱯᱚᱭᱮᱱᱴ ᱚᱯᱷ ᱵᱷᱤᱭᱩ, ᱤᱧᱟᱹᱜ ᱮᱝᱜᱮᱞ ᱪᱮᱫ ᱠᱟᱱ ᱛᱤᱧᱟ ᱵᱟᱝ ᱪᱮᱫ ᱠᱟᱱ ᱛᱤᱧᱟ, ᱤᱧᱤᱧ ᱠᱞᱤᱭᱟᱨᱟ ᱥᱮ ᱵᱟᱝᱟ᱾ ᱟᱨ ᱱᱮᱛᱟᱨ ᱢᱟ ᱡᱷᱚᱛᱚ ᱞᱟᱭᱤᱵᱷ ᱴᱮᱞᱤᱠᱟᱥᱴ ᱢᱮᱪ ᱜᱮ ᱦᱩᱭᱩᱜ ᱠᱟᱱ ᱛᱟᱞᱮᱭᱟ, ᱛᱚ ᱦᱚᱸ ᱮᱢ ᱠᱟᱛᱮ ᱵᱚᱛᱚᱨ ᱦᱚᱸᱧ ᱵᱩᱡᱷᱟᱹᱣ ᱟᱠᱟᱫᱼᱟ᱾ ᱠᱤᱱᱛᱩ ᱤᱱᱟᱹ ᱯᱚᱨᱮ ᱡᱚᱠᱷᱚᱱ ᱟᱞᱮ ᱠᱚ ᱵᱨᱤᱯᱷᱤᱝ ᱠᱮᱫ ᱞᱮᱭᱟ, ᱡᱚᱠᱷᱚᱱ ᱤᱧᱟᱹᱜ ᱰᱤᱥᱤᱡᱚᱱ ᱠᱟᱨᱮᱠᱴ ᱜᱮᱭᱟ ᱥᱠᱨᱤᱱ ᱨᱮ, ᱛᱚ ᱮᱥᱮᱥᱟᱨ ᱦᱚᱸ ᱫᱚᱢᱮ ᱠᱚ ᱥᱟᱵᱟᱥᱤ ᱠᱚ ᱮᱢᱟᱫᱤᱧᱟ᱾ ᱟᱨ ᱩᱱ ᱡᱚᱠᱷᱚᱱ ᱦᱚᱸ ᱤᱧ ᱥᱤᱭᱳᱨ ᱤᱧ ᱛᱟᱦᱮᱸ ᱠᱟᱱᱟ, 200% ᱥᱤᱭᱳᱨ ᱡᱮ ᱱᱚᱣᱟ ᱫᱚ ᱯᱮᱱᱟᱞᱴᱤ ᱜᱮ ᱠᱟᱱᱟ, ᱛᱚ ᱤᱧ ᱯᱮᱱᱟᱞᱴᱤᱧ ᱮᱢ ᱠᱮᱜᱼᱟ᱾ ᱚᱱᱠᱟ ᱫᱚ ᱵᱟᱝ ᱦᱩᱭ ᱠᱟᱱᱟ ᱡᱮ ᱤᱧ ᱠᱷᱟᱹᱛᱤᱨ ᱡᱟᱦᱟᱸᱭᱟᱜ ᱴᱤᱢ ᱞᱩᱡᱽ ᱟᱠᱟᱱᱟ ᱠᱚ, ᱠᱤᱱᱛᱩ ᱢᱟᱡᱷᱮ ᱢᱟᱡᱷᱮ ᱫᱚ ᱦᱚᱸ ᱠᱟᱹᱴᱤᱡ ᱰᱤᱯᱨᱮᱥᱚᱱ ᱨᱮᱧ ᱪᱟᱞᱟᱜ ᱜᱮᱭᱟ, ᱪᱮᱫᱟᱜ ᱥᱮ ᱢᱮᱪ ᱴᱮᱢᱯᱟᱨᱢᱮᱱᱴ᱾ ᱢᱤᱫᱴᱮᱱ ᱱᱟᱯᱟᱭ ᱨᱮᱯᱷᱟᱨᱤ ᱵᱮᱱᱟᱜ ᱞᱟᱹᱜᱤᱫ ᱛᱮ ᱚᱠᱟ ᱚᱠᱟ ᱠᱳᱣᱟᱞᱤᱴᱤᱥ ᱠᱚ, ᱚᱠᱟ ᱚᱠᱟ ᱜᱩᱱ ᱠᱚ ᱛᱟᱦᱮᱱ ᱞᱟᱹᱠᱛᱤᱭᱟ ᱢᱮᱱᱛᱮ ᱢᱚᱱᱮᱭᱟ? ᱢᱤᱫᱴᱟᱝ ᱠᱣᱟᱞᱤᱴᱤᱰ ᱨᱮᱯᱷᱟᱨᱤ ᱵᱮᱱᱟᱣ ᱠᱷᱟᱹᱛᱤᱨ ᱫᱚ ᱱᱤᱡᱮ ᱠᱮ ᱟᱹᱰᱤ ᱴᱷᱟᱱᱰᱟ ᱫᱷᱤᱨ ᱢᱤᱨ ᱫᱚᱦᱚ ᱦᱩᱭᱩᱜᱼᱟ, ᱪᱮᱫᱟᱜ ᱥᱮ ᱟᱞᱮ ᱫᱚ ᱯᱷᱤᱴᱱᱮᱥ ᱞᱮᱵᱮᱞ ᱴᱚᱯ ᱨᱮ ᱛᱟᱦᱮᱸ ᱦᱩᱭᱩᱜᱼᱟ᱾ ᱪᱮᱫᱟᱜ ᱥᱮ ᱵᱚᱞ ᱚᱠᱟ ᱥᱮᱱ ᱜᱮ ᱪᱟᱞᱟᱜ ᱠᱟᱱᱟ, ᱚᱱᱛᱮ ᱜᱮ ᱟᱞᱮ ᱪᱟᱞᱟᱜ ᱦᱩᱭᱩᱜ ᱛᱟᱞᱮᱭᱟ᱾ ᱢᱟᱲᱟᱝ ᱨᱮᱜᱮ ᱡᱩᱫᱤᱧ ᱞᱟᱸᱜᱟᱜ ᱠᱟᱱᱟ, ᱛᱚ ᱯᱷᱤᱨ ᱤᱧ ᱫᱚ ᱰᱤᱥᱤᱡᱚᱱ ᱵᱟᱹᱧ ᱮᱢ ᱫᱟᱲᱮᱭᱟᱜᱼᱟ᱾ ᱵᱚᱞ ᱥᱮᱴᱮᱨ ᱠᱟᱱᱟ ᱦᱟᱸᱰᱮ, ᱦᱟᱹᱱᱤ ᱦᱟᱹᱭ ᱠᱚ ᱛᱷᱤᱭᱟᱹ ᱠᱮᱫᱮᱭᱟ, ᱤᱧ ᱵᱟᱹᱧ ᱥᱮᱴᱮᱨ ᱫᱟᱲᱮ ᱠᱟᱜᱼᱟ, ᱵᱟᱹᱧ ᱧᱮᱞ ᱟᱠᱟᱫᱼᱟ, ᱛᱚ ᱯᱷᱤᱨ ᱚᱱᱟ ᱫᱚ ᱤᱧᱟᱹᱜ ᱯᱷᱚᱞᱴ᱾ ᱟᱞᱮᱭᱟᱜ ᱫᱚᱢᱮ ᱫᱤᱢᱟᱜᱽ ᱴᱷᱟᱱᱰᱟ ᱛᱟᱦᱮᱸ ᱫᱚᱨᱠᱟᱨ, ᱪᱮᱫᱟᱜ ᱥᱮ ᱤᱧ ᱡᱩᱫᱤ ᱩᱜᱽᱨᱚ ᱠᱟᱛᱮ ᱢᱮᱪ ᱤᱧ ᱠᱚᱨᱟᱣ ᱦᱚᱪᱚᱭᱟ, ᱛᱚ ᱯᱷᱤᱨ ᱯᱞᱮᱭᱟᱨ ᱦᱚᱸᱠᱚ ᱩᱜᱽᱨᱚ ᱪᱟᱵᱟᱜᱼᱟ, ᱛᱚᱠᱷᱚᱱ ᱤᱧ ᱩᱱᱠᱩ ᱵᱟᱹᱧ ᱴᱮᱠᱮᱞ ᱫᱟᱲᱮᱭᱟᱠᱚᱣᱟ, ᱩᱱᱠᱩ ᱵᱟᱹᱧ ᱠᱚᱱᱴᱨᱳᱞ ᱫᱟᱲᱮᱭᱟᱠᱚᱣᱟ᱾ ᱛᱚ ᱯᱷᱤᱨ ᱟᱹᱰᱤ ᱰᱟᱣᱩᱱ ᱴᱩ ᱟᱨᱛᱷ ᱛᱟᱦᱮᱸ ᱠᱟᱛᱮ ᱩᱱᱠᱩ ᱥᱟᱞᱟᱜ ᱰᱤᱞ ᱦᱩᱭᱩᱜ ᱜᱮᱭᱟ᱾ ᱟᱨ ᱮᱠᱫᱚᱢ ᱠᱚᱱᱥᱮᱱᱴᱨᱮᱴ ᱯᱷᱩᱞᱞᱤ ᱢᱮᱪ ᱨᱮ ᱛᱟᱦᱮᱸ ᱦᱩᱭᱩᱜᱼᱟ, ᱪᱮᱫᱟᱜ ᱥᱮ ᱤᱧ ᱠᱷᱟᱹᱛᱤᱨ ᱢᱤᱫᱴᱟᱝ ᱴᱤᱢ ᱵᱟᱭ ᱥᱟᱯᱷᱟᱨᱚᱜ ᱢᱟ, ᱤᱧᱟᱹᱜ ᱢᱤᱫᱴᱟᱝ ᱜᱟᱹᱞᱛᱤ ᱠᱷᱟᱹᱛᱤᱨ ᱩᱱᱤ ᱵᱟᱭ ᱦᱟᱨᱟᱜ ᱢᱟ, ᱥᱮ ᱤᱧᱟᱹᱜ ᱢᱤᱫᱴᱟᱝ ᱜᱟᱹᱞᱛᱤ ᱠᱷᱟᱹᱛᱤᱨ ᱱᱩᱭᱮ ᱡᱤᱛᱟᱹᱣᱮᱱᱟ, ᱵᱷᱟᱜᱮ ᱴᱤᱢ ᱤᱧ ᱦᱟᱨᱟᱣ ᱦᱚᱪᱚ ᱠᱮᱫᱮᱭᱟ, ᱚᱱᱠᱟ ᱡᱮᱱᱚ ᱵᱟᱝ ᱦᱩᱭᱩᱜ ᱢᱟ᱾ ᱛᱚ ᱱᱚᱣᱟ ᱠᱚ ᱯᱨᱮᱥᱟᱨ ᱛᱟᱦᱮᱸ ᱦᱩᱭᱩᱜᱼᱟ᱾ ᱵᱤᱯᱷᱳᱨ ᱢᱮᱪ ᱟᱞᱮᱭᱟᱜ ᱯᱨᱤ ᱢᱮᱪ ᱰᱤᱥᱠᱟᱥᱚᱱ ᱦᱩᱭᱩᱜ ᱜᱮᱭᱟ, ᱤᱧ ᱪᱮᱫ ᱠᱚ ᱫᱚᱨᱠᱟᱨ ᱛᱤᱧ ᱤᱧᱨᱮᱱ ᱮᱥᱤᱥᱴᱮᱱᱴ ᱠᱷᱚᱱ, ᱤᱧ ᱟᱠᱚ ᱪᱮᱫ ᱠᱚ ᱥᱤᱜᱽᱱᱟᱞ ᱤᱧ ᱮᱢᱟ ᱠᱚᱣᱟ, ᱟᱞᱮᱭᱟᱜ ᱰᱤᱥᱠᱟᱥ ᱥᱤᱜᱽᱱᱟᱞ ᱪᱮᱫ ᱠᱚ ᱛᱟᱦᱮᱱᱟ, ᱪᱮᱫ ᱠᱚ ᱵᱟᱝᱟ, ᱚᱱᱟ ᱟᱞᱮ ᱢᱮᱪ ᱟᱜᱮ ᱨᱮᱞᱮ ᱜᱟᱞᱢᱟᱨᱟᱣ ᱟᱞᱮ᱾ ᱡᱮᱫᱤᱱ ᱟᱞᱮ ᱯᱳᱥᱴᱤᱝ ᱞᱮ ᱧᱟᱢ ᱜᱮᱭᱟ ᱡᱮ ᱜᱟᱯᱟ ᱟᱞᱮᱭᱟᱜ ᱱᱚᱣᱟ ᱢᱮᱪ ᱦᱮᱱᱟᱜᱼᱟ, ᱛᱚ ᱥᱮᱫᱤᱱ ᱫᱚ ᱢᱟᱭᱤᱱᱰ ᱚᱱᱠᱟ ᱜᱮ ᱥᱮᱴᱟᱯ ᱠᱟᱛᱮ ᱤᱧ ᱡᱟᱹᱯᱤᱫ ᱤᱧ ᱪᱟᱞᱟᱜ ᱜᱮᱭᱟ, ᱵᱮᱨᱮᱫ ᱠᱟᱛᱮ ᱦᱚᱸ ᱱᱚᱣᱟ ᱞᱮᱵᱮᱞ ᱨᱮᱭᱟᱜ ᱢᱮᱪ ᱠᱟᱱᱟ, ᱱᱚᱝᱠᱟ ᱦᱩᱭᱩᱜ ᱜᱮᱭᱟ, ᱱᱚᱝᱠᱟ ᱦᱩᱭ ᱫᱟᱲᱮᱭᱟᱜᱼᱟ, ᱚᱱᱟ ᱨᱮᱰᱤᱧ ᱛᱟᱦᱮᱱ ᱜᱮᱭᱟ᱾ ᱪᱮᱫᱟᱜ ᱥᱮ ᱮᱠᱥᱯᱮᱠᱴᱮᱰ ᱟᱱᱮᱠᱥᱯᱮᱠᱴᱮᱰ ᱵᱟᱱᱟᱨ ᱜᱮ ᱛᱟᱦᱮᱱ ᱜᱮᱭᱟ᱾ ᱠᱟᱹᱴᱤᱡ ᱯᱷᱨᱤ ᱢᱟᱭᱤᱱᱰ ᱛᱟᱦᱮᱸ ᱥᱟᱱᱟᱧ ᱜᱮᱭᱟ, ᱪᱮᱫᱟᱜ ᱥᱮ ᱵᱷᱟᱭᱴᱟᱞ ᱢᱮᱪ, ᱚᱱᱟ ᱡᱩᱫᱤ ᱤᱧ ᱵᱟᱹᱧ ᱠᱚᱨᱟᱣ ᱫᱟᱲᱮᱭᱟᱜᱼᱟ, ᱛᱚ ᱤᱧᱟᱹᱜ ᱱᱮᱠᱥᱴ ᱢᱮᱪ ᱵᱟᱹᱧ ᱧᱟᱢᱟ᱾ ᱟᱹᱰᱤ ᱟᱭᱢᱟ ᱯᱚᱱᱚᱛ ᱠᱚᱨᱮ ᱱᱮᱥᱱᱟᱞ ᱞᱮᱵᱮᱞ ᱠᱚᱨᱮᱢ ᱠᱷᱮᱞ ᱦᱚᱪᱚᱭᱮᱫ ᱠᱚᱣᱟ, ᱟᱹᱰᱤ ᱜᱚᱨᱚᱵᱽ ᱨᱮᱱᱟᱜ ᱠᱟᱛᱷᱟ᱾ ᱱᱤᱛᱚᱜ ᱫᱚ ᱢᱤᱫᱴᱮᱱ ᱱᱚᱝᱠᱟᱱᱟᱜ ᱡᱟᱦᱟᱱᱟᱜ ᱢᱤᱫᱴᱮᱱ ᱟᱢᱟᱜ ᱮᱠᱥᱯᱤᱨᱤᱭᱮᱱᱥ ᱵᱟᱵᱚᱫ ᱛᱤᱧ ᱠᱩᱞᱤ ᱢᱮᱭᱟ, ᱱᱩᱱᱟᱹᱜ ᱫᱤᱱ ᱨᱮᱱᱟᱜ ᱟᱢᱟᱜ ᱱᱤᱭᱟᱹ ᱨᱮᱯᱷᱟᱨᱤᱝ ᱡᱤᱭᱚᱱ ᱨᱮ ᱡᱟᱦᱟᱸ ᱫᱚ ᱵᱟᱢ ᱦᱤᱲᱤᱧ ᱫᱟᱲᱮᱭᱟᱜᱼᱟ, ᱱᱟᱥᱮᱱᱟᱜ ᱞᱟᱹᱭ ᱦᱟᱹᱴᱤᱧ ᱢᱮ᱾ ᱚᱱᱠᱟ ᱵᱟᱨᱭᱟ ᱯᱮᱭᱟ ᱤᱱᱥᱤᱰᱮᱱᱴ ᱦᱮᱱᱟᱜᱼᱟ᱾ ᱡᱚᱠᱷᱚᱱ ᱤᱧ ᱮᱠᱫᱚᱢ ᱯᱷᱟᱨᱥᱴ ᱴᱟᱭᱤᱢ ᱨᱮᱯᱷᱟᱨᱤᱝ ᱤᱧ ᱦᱤᱡᱩᱜ ᱠᱟᱱ ᱛᱟᱦᱮᱸᱫ, ᱩᱱ ᱡᱚᱠᱷᱚᱱ ᱚᱠᱚᱭ ᱦᱚᱸ ᱵᱟᱠᱚ ᱮᱠᱥᱮᱯᱴ ᱤᱧ ᱠᱟᱱ ᱛᱟᱦᱮᱸᱫ ᱤᱧ ᱮᱡ ᱮ ᱨᱮᱯᱷᱟᱨᱤ᱾ ᱛᱚ ᱟᱹᱰᱤ ᱠᱤᱪᱷᱩ ᱠᱚ ᱢᱤᱛᱟᱹᱧ ᱠᱟᱱ ᱛᱟᱦᱮᱸᱫ, ᱛᱚ ᱤᱧ ᱫᱚ ᱨᱟᱜ ᱨᱟᱜ ᱛᱮ ᱢᱟᱴᱷ ᱠᱷᱚᱱᱤᱧ ᱩᱰᱩᱠ ᱞᱮᱱᱟ᱾ ᱤᱧᱟᱹᱜ ᱠᱟᱨᱮᱠᱴ ᱰᱤᱥᱤᱡᱚᱱ ᱠᱟᱱᱟ, ᱠᱤᱱᱛᱩ ᱛᱟᱣ ᱵᱟᱠᱚ ᱢᱟᱱᱟᱣ ᱦᱟᱛᱟᱣᱮᱫ ᱛᱤᱧ ᱛᱟᱦᱮᱸᱜᱼᱟ᱾ ᱛᱚ ᱩᱱ ᱡᱚᱠᱷᱚᱱ ᱨᱟᱜ ᱨᱟᱜ ᱛᱤᱧ ᱩᱰᱩᱠ ᱞᱮᱱᱟ, ᱛᱚ ᱤᱧ ᱟᱭᱳ ᱫᱚᱢᱮ ᱥᱟᱯᱳᱨᱴ ᱠᱤᱫᱤᱧᱟᱭ, ᱫᱟᱫᱟ ᱦᱚᱸᱭ ᱥᱟᱯᱳᱨᱴ ᱠᱤᱫᱤᱧᱟ, ᱚᱱᱟ ᱢᱤᱫᱴᱟᱝ᱾ ᱤᱱᱟᱹ ᱯᱚᱨᱮ ᱤᱧ ᱡᱚᱠᱷᱚᱱ ᱤᱱᱴᱟᱨᱱᱮᱥᱱᱟᱞ ᱤᱧ ᱪᱟᱞᱟᱣᱮᱱᱟ, ᱟᱨ ᱡᱚᱠᱷᱚᱱ ᱤᱧᱟᱹᱜ ᱧᱩᱛᱩᱢ ᱠᱚ ᱮᱱᱟᱣᱩᱱᱥ ᱮᱫ ᱛᱟᱦᱮᱸᱜᱼᱟ ᱡᱮ ᱠᱩᱥᱩᱢ ᱢᱟᱱᱰᱤ ᱯᱷᱨᱚᱢ ᱤᱱᱰᱤᱭᱟ, ᱚᱱᱟ ᱟᱸᱡᱚᱢ ᱠᱟᱛᱮ ᱤᱧ ᱫᱚ ᱫᱚᱢᱮ ᱨᱟᱹᱥᱠᱟᱹᱧ ᱵᱩᱡᱷᱟᱹᱣᱮᱫ ᱛᱟᱦᱮᱸᱜᱼᱟ᱾ ᱚᱱᱟ ᱫᱚ ᱚᱠᱟ ᱨᱮᱱᱟᱜ ᱢᱮᱪ ᱛᱟᱦᱮᱸ ᱠᱟᱱᱟ? ᱚᱱᱟ ᱫᱚ AFC ᱞᱮᱵᱮᱞ ᱨᱮᱭᱟᱜ ᱡᱮ ᱠᱚᱴᱟ ᱜᱮ ᱢᱮᱪ ᱟᱞᱮᱭᱟᱜ ᱛᱟᱦᱮᱱ ᱛᱟᱦᱮᱸᱜᱼᱟ᱾ ᱛᱚ ᱚᱱᱟ AFC ᱨᱮᱭᱟᱜ ᱫᱚ ᱟᱹᱰᱤ ᱜᱟᱱ ᱜᱮ ᱤᱧ ᱵᱟᱦᱨᱮᱧ ᱪᱟᱞᱟᱣ ᱟᱠᱟᱱ ᱛᱟᱦᱮᱸᱜᱼᱟ᱾ ᱛᱚ ᱩᱱ ᱡᱚᱠᱷᱚᱱ ᱚᱱᱟ ᱤᱧᱟᱹᱜ ᱧᱩᱛᱩᱢ ᱟᱸᱡᱚᱢ ᱣᱤᱛᱷ ᱤᱱᱰᱤᱭᱟ, ᱟᱹᱰᱤ ᱨᱟᱹᱥᱠᱟᱹᱧ ᱵᱩᱡᱷᱟᱹᱣ ᱛᱟᱦᱮᱸᱜᱼᱟ᱾ ᱟᱨ ᱮᱠᱷᱚᱱᱳ ᱯᱚᱨᱡᱚᱱᱛᱚ ᱡᱚᱠᱷᱚᱱ ᱤᱧᱟᱹᱜ ᱞᱟᱭᱤᱵᱷ ᱴᱮᱞᱤᱠᱟᱥᱴ ᱢᱮᱪ ᱛᱟᱦᱮᱱ ᱜᱮᱭᱟ, ᱛᱚ ᱟᱭᱳ ᱛᱟᱠᱚ ᱠᱚ ᱧᱮᱞ ᱜᱮᱭᱟ ᱵᱟᱦᱨᱮ ᱠᱷᱚᱱ, ᱟᱨ ᱤᱧ ᱦᱚᱸ ᱯᱷᱩᱞ ᱠᱚᱱᱥᱮᱱᱴᱨᱮᱴ ᱠᱟᱛᱮ ᱢᱮᱪ ᱤᱧ ᱠᱚᱨᱟᱣ ᱜᱮᱭᱟ᱾ ᱤᱧᱟᱹᱜ ᱢᱤᱫᱴᱟᱝ ᱠᱟᱨᱰ ᱨᱮᱭᱟᱜ ᱵᱷᱮᱞᱩ ᱛᱚᱠᱷᱚᱱ ᱟᱹᱰᱤ ᱜᱟᱱ᱾ ᱛᱚ ᱤᱧ ᱠᱟᱨᱮᱠᱴ ᱰᱤᱥᱤᱡᱚᱱ ᱮᱢ ᱠᱟᱛᱮ ᱢᱤᱫᱴᱟᱝ ᱯᱞᱮᱭᱟᱨ, ᱢᱟᱱᱮ ᱮᱠᱫᱚᱢ ᱚᱵᱷᱤᱭᱟᱥ ᱜᱳᱞ ᱥᱠᱳᱨᱤᱝ ᱚᱯᱚᱨᱪᱩᱱᱤᱴᱤ, ᱡᱟᱦᱟᱸ ᱟᱞᱮ ᱰᱚᱠᱥᱚ ᱞᱮ ᱞᱟᱹᱭ ᱜᱮᱭᱟ, ᱜᱳᱞ ᱦᱩᱭ ᱠᱚᱜ ᱜᱮᱭᱟ, ᱠᱤᱱᱛᱩ ᱩᱱᱤ ᱵᱟᱭ ᱜᱳᱞ ᱫᱟᱲᱮᱭᱟᱜᱼᱟ᱾ ᱛᱚ ᱚᱱᱟ ᱰᱤᱥᱤᱡᱚᱱ ᱨᱮ ᱤᱧ ᱩᱱᱤ ᱨᱮᱰ ᱠᱟᱨᱰ ᱟᱛᱮᱧ ᱵᱟᱦᱨᱮ ᱞᱮᱫᱮᱭᱟ᱾ ᱛᱚ ᱟᱹᱰᱤ ᱠᱟᱨᱮᱡᱽ ᱫᱚᱨᱠᱟᱨ, ᱚᱱᱟ ᱵᱟᱝ ᱦᱤᱲᱤᱧ ᱞᱮᱠᱟ᱾ ᱟᱨ ᱟᱹᱰᱤ ᱴᱷᱤᱠ ᱚᱠᱛᱚ ᱨᱮ ᱴᱷᱤᱠ ᱰᱤᱥᱤᱡᱚᱱ ᱮᱢᱚᱜ ᱜᱮ ᱱᱚᱣᱟ ᱨᱮᱱᱟᱜ ᱠᱟᱹᱨᱫᱷᱟᱹᱱᱤ ᱫᱚ ᱠᱟᱱᱟ᱾ ᱢᱟᱱᱚᱛᱤᱭᱟᱹ ᱠᱩᱥᱩᱢ ᱢᱟᱱᱰᱤ, ᱱᱤᱛᱚᱜ ᱱᱚᱣᱟ ᱜᱟᱞᱢᱟᱨᱟᱣ ᱨᱮᱱᱟᱜ ᱢᱩᱪᱟᱹᱫ ᱥᱮᱫ ᱞᱟᱝ ᱦᱤᱡᱩᱜ ᱠᱟᱱᱟ᱾ ᱟᱵᱚᱨᱮᱱ ᱛᱤᱨᱞᱟᱹ ᱠᱚ, ᱟᱵᱚᱨᱮᱱ ᱠᱩᱲᱤ ᱜᱤᱫᱽᱨᱟᱹ ᱠᱚ, ᱟᱛᱳ ᱚᱲᱟᱜ ᱨᱮᱱ ᱜᱷᱟᱨᱚᱸᱡᱽ ᱠᱷᱚᱱ ᱡᱟᱦᱟᱸᱭ ᱠᱚᱠᱚ ᱨᱟᱠᱟᱵ ᱦᱤᱡᱩᱜ ᱠᱟᱱᱟ, ᱱᱩᱠᱩ ᱡᱩᱫᱤ ᱟᱢ ᱞᱮᱠᱟ ᱱᱤᱭᱟᱹ ᱰᱟᱦᱟᱨ ᱛᱮ ᱛᱟᱲᱟᱢ ᱥᱟᱱᱟ ᱠᱚᱣᱟ, ᱮᱱᱠᱷᱟᱱ ᱪᱮᱫ ᱞᱮᱠᱟ ᱨᱮᱠᱚ ᱥᱟᱯᱲᱟᱜᱼᱟ? ᱡᱟᱦᱟᱸᱭ ᱱᱤᱛᱚᱜ ᱟᱯᱠᱟᱢᱤᱝ ᱨᱮᱯᱷᱟᱨᱤ ᱠᱚ ᱦᱤᱡᱩᱜ ᱠᱟᱱᱟ, ᱛᱚ ᱩᱱᱠᱩ ᱫᱚ ᱟᱠᱚᱣᱟᱜ ᱠᱳᱣᱟᱞᱤᱯᱷᱤᱠᱮᱥᱚᱱ ᱛᱟᱦᱮᱸ ᱫᱚᱨᱠᱟᱨ᱾ ᱛᱤᱱᱟᱹᱜ ᱜᱟᱱ? ᱢᱟᱲᱟᱝ ᱫᱚ ᱢᱮᱴᱨᱤᱠ ᱯᱟᱥ ᱛᱟᱦᱮᱸ ᱠᱟᱱᱟ, ᱱᱮᱛᱟᱨ ᱫᱚ HS᱾ ᱛᱟᱨᱯᱚᱨ ᱯᱷᱤᱴᱱᱮᱥ ᱫᱚᱦᱚ ᱦᱩᱭᱩᱜᱼᱟ᱾ ᱛᱚ ᱢᱟᱥᱴ ᱵᱤ ᱤᱝᱞᱤᱥ ᱞᱮᱝᱜᱩᱭᱮᱡᱽ ᱫᱚᱨᱠᱟᱨ ᱜᱮ, ᱪᱮᱫᱟᱜ ᱥᱮ ᱟᱢ ᱡᱩᱫᱤ ᱤᱝᱞᱤᱥ ᱛᱮ ᱵᱟᱢ ᱨᱚᱲᱟ, ᱛᱚ ᱯᱷᱤᱨ ᱚᱠᱚᱭ ᱦᱚᱸ ᱟᱢ ᱫᱚ ᱪᱟᱱᱥ ᱵᱟᱠᱚ ᱮᱢᱟᱢᱟ᱾ ᱛᱚ ᱯᱷᱤᱨ ᱟᱢ ᱫᱚ ᱢᱮᱪ ᱨᱮᱦᱚᱸ ᱚᱱᱟ ᱦᱤᱥᱟᱹᱵ ᱛᱮ ᱥᱟᱯᱳᱨᱴ ᱵᱟᱢ ᱧᱟᱢᱟ ᱩᱱᱠᱩ ᱴᱷᱮᱱ ᱠᱷᱚᱱ᱾ ᱚᱱᱟ ᱤᱝᱞᱤᱥ ᱥᱯᱤᱠᱤᱝ ᱞᱟᱜᱟᱜᱼᱟ᱾ ᱛᱟᱨᱯᱚᱨᱮ ᱣᱮᱞ ᱵᱤᱦᱮᱵᱽ ᱞᱟᱜᱟᱜᱼᱟ᱾ ᱟᱞᱮ ᱫᱚ ᱵᱟᱥ ᱚᱛᱷᱚᱨᱤᱴᱤ ᱠᱟᱱᱟᱞᱮ, ᱪᱟᱞᱟᱜ ᱠᱟᱱᱟᱞᱮ, ᱢᱟᱴᱷ ᱞᱮ ᱪᱮᱠᱤᱝ ᱮᱜᱼᱟ, ᱴᱷᱤᱠ ᱴᱷᱟᱠ ᱦᱮᱱᱟᱜᱼᱟ, ᱫᱟᱜᱽ ᱴᱷᱤᱠ ᱴᱷᱟᱠ ᱦᱮᱱᱟᱜᱼᱟ, ᱚᱱᱟ ᱠᱷᱮᱞ ᱦᱚᱪᱚ ᱫᱟᱲᱮᱭᱟᱜᱼᱟ ᱞᱮ, ᱵᱟᱞᱮ ᱠᱷᱮᱞ ᱦᱚᱪᱚ ᱫᱟᱲᱮᱭᱟᱜᱼᱟ ᱞᱮ, ᱦᱤᱡᱩᱜᱼᱟ᱾ ᱮᱛᱚᱦᱚᱵ ᱨᱮᱱᱟᱜ ᱡᱟᱦᱟᱸ ᱱᱚᱣᱟ ᱥᱮᱬᱟ ᱡᱚᱝ ᱨᱮᱱᱟᱜ ᱡᱟᱦᱟᱸ ᱯᱟᱱᱛᱷᱟ ᱠᱟᱱ ᱫᱚ, ᱡᱟᱦᱟᱸ ᱯᱨᱚᱥᱮᱥ ᱠᱟᱱ ᱫᱚ, ᱚᱱᱟ ᱫᱚ ᱚᱠᱟ ᱠᱷᱚᱱ ᱠᱚ ᱮᱦᱚᱵ ᱫᱟᱲᱮᱭᱟᱜᱼᱟ ᱮᱠᱫᱚᱢ ᱞᱟᱨᱱᱟᱨᱥ ᱠᱚ? ᱛᱚ ᱚᱱᱟ ᱠᱷᱟᱹᱛᱤᱨ ᱫᱚ ᱱᱚᱣᱟ ᱡᱮ CRA ᱤᱧᱤᱧ ᱞᱟᱹᱭ ᱠᱮᱜᱼᱟ, ᱠᱳᱞᱠᱟᱛᱟ ᱨᱮᱯᱷᱟᱨᱤ ᱮᱥᱳᱥᱤᱭᱮᱥᱚᱱ, ᱚᱸᱰᱮ ᱪᱟᱞᱟᱣ ᱰᱤᱥᱴᱨᱤᱠᱴ ᱠᱚᱨᱮ ᱦᱚᱸ ᱢᱮᱱᱟᱜᱼᱟ? ᱦᱚᱸ, ᱰᱤᱥᱴᱨᱤᱠᱴ ᱨᱮᱭᱟᱜ ᱦᱚᱸ ᱦᱮᱱᱟᱜᱼᱟ, ᱠᱤᱱᱛᱩ ᱰᱤᱥᱴᱨᱤᱠᱴ ᱨᱮᱭᱟᱜ ᱫᱚ ᱥᱩᱫᱷᱩ ᱰᱤᱥᱴᱨᱤᱠᱴ ᱞᱮᱵᱮᱞ ᱨᱮᱭᱟᱜ ᱜᱮ ᱦᱮᱱᱟᱜᱼᱟ᱾ ᱟᱨ ᱱᱚᱣᱟ ᱚᱠᱟ ᱠᱳᱞᱠᱟᱛᱟ ᱨᱮᱯᱷᱟᱨᱤ ᱮᱥᱳᱥᱤᱭᱮᱥᱚᱱ, ᱱᱚᱰᱮ ᱠᱷᱚᱱ ᱫᱚ AIFF ᱨᱮ, ᱢᱟᱱᱮ ᱱᱮᱥᱚᱱᱟᱞ ᱞᱮᱵᱮᱞ ᱫᱷᱟᱹᱨᱤᱡ ᱪᱟᱞᱟᱣ ᱨᱮᱭᱟᱜ ᱢᱤᱫᱴᱟᱝ ᱥᱠᱳᱯ ᱠᱟᱱᱟ᱾ ᱤᱧ ᱫᱚ ᱯᱨᱚᱛᱷᱚᱢ ᱱᱚᱣᱟ ᱠᱳᱞᱠᱟᱛᱟ ᱨᱮᱯᱷᱟᱨᱤ ᱮᱥᱳᱥᱤᱭᱮᱥᱚᱱ ᱨᱮᱭᱟᱜ ᱜᱮ ᱢᱮᱢᱵᱟᱨ ᱤᱧ ᱛᱟᱦᱮᱸ ᱠᱟᱱᱟ᱾ ᱰᱤᱥᱴᱨᱤᱠᱴ ᱞᱮᱵᱮᱞ ᱨᱮᱭᱟᱜ ᱢᱮᱪ ᱫᱚ ᱯᱚᱨᱮ ᱛᱤᱧ ᱦᱮᱡ ᱟᱠᱟᱱᱟ, ᱯᱚᱨᱮ ᱛᱮ ᱚᱱᱟ ᱨᱮᱭᱟᱜ ᱫᱚᱧ ᱠᱚᱨᱟᱣ ᱟᱠᱟᱫᱼᱟ᱾ ᱯᱨᱚᱛᱷᱚᱢ ᱫᱚ CRA ᱨᱮᱭᱟᱜ ᱨᱮᱯᱷᱟᱨᱤ ᱜᱤᱧ ᱛᱟᱦᱮᱸ ᱠᱟᱱᱟ᱾ ᱛᱟᱨᱯᱚᱨᱮ ᱛᱚ ᱯᱨᱚᱥᱮᱥ ᱵᱟᱭ ᱯᱨᱚᱥᱮᱥ ᱟᱞᱮ ᱱᱮᱥᱚᱱᱟᱞ ᱨᱮᱠᱚ ᱥᱤᱞᱮᱠᱴ ᱠᱮᱫ ᱞᱮᱭᱟ᱾ ᱪᱟᱦᱮ ᱠᱚᱲᱟ ᱜᱤᱫᱽᱨᱟᱹ ᱠᱚ ᱦᱩᱭᱩᱜ, ᱪᱟᱦᱮ ᱠᱩᱲᱤ ᱜᱤᱫᱽᱨᱟᱹ ᱠᱚ ᱦᱩᱭᱩᱜ, ᱱᱩᱠᱩ ᱡᱩᱫᱤ ᱟᱢ ᱞᱮᱠᱟ ᱵᱮᱱᱟᱜ ᱥᱟᱱᱟ ᱠᱚᱣᱟ, ᱟᱢᱟᱜ ᱰᱟᱦᱟᱨ ᱛᱮ ᱛᱟᱲᱟᱢ ᱥᱟᱱᱟ ᱠᱚᱣᱟ, ᱩᱱᱠᱩ ᱞᱟᱹᱜᱤᱫ ᱟᱢᱟᱜ ᱪᱮᱫ ᱥᱟᱸᱫᱮᱥ ᱛᱟᱦᱮᱱᱟ? ᱩᱱᱠᱩ ᱞᱟᱹᱜᱤᱫ ᱫᱚ ᱨᱮᱯᱷᱟᱨᱤᱝ ᱨᱮ ᱦᱮᱡ ᱢᱟᱱᱮ ᱢᱤᱫᱴᱟᱝ ᱡᱟᱡᱽ ᱠᱟᱹᱱᱟᱹᱧ ᱤᱧ ᱫᱚ, ᱛᱚ ᱯᱷᱤᱨ ᱟᱹᱰᱤ ᱰᱤᱥᱤᱯᱞᱤᱱ ᱨᱮ ᱛᱟᱦᱮᱸ ᱦᱩᱭᱩᱜᱼᱟ, ᱟᱹᱰᱤ ᱨᱤᱡᱟᱨᱵᱷ ᱛᱟᱦᱮᱸ ᱦᱩᱭᱩᱜᱼᱟ, ᱟᱨ ᱡᱚᱛᱚ ᱦᱚᱲ ᱥᱟᱞᱟᱜ ᱜᱮ ᱣᱮᱞ ᱵᱤᱦᱮᱵᱷ ᱛᱟᱦᱮᱸ ᱦᱩᱭᱩᱜᱼᱟ, ᱛᱚᱵᱮᱭᱮᱱᱟ ᱟᱢ ᱠᱚ ᱮᱠᱥᱮᱯᱴ ᱢᱮᱭᱟ, ᱜᱚᱴᱟ ᱟᱢᱟᱜ ᱰᱤᱥᱤᱡᱚᱱ ᱠᱚ ᱮᱠᱥᱮᱯᱴᱟ᱾ ᱯᱨᱚᱛᱷᱚᱢᱚᱛᱚ ᱱᱚᱣᱟ ᱠᱮᱴ 5 ᱨᱮᱭᱟᱜ ᱠᱞᱤᱭᱟᱨ ᱦᱩᱭᱩᱜᱼᱟ, ᱤᱱᱟᱹ ᱯᱚᱨᱮ ᱢᱮᱪ ᱠᱚ ᱮᱢᱟ, ᱢᱮᱪ ᱠᱚᱨᱟᱣ ᱠᱚᱨᱟᱣ ᱛᱮ ᱩᱱᱠᱩ ᱟᱠᱚ ᱞᱮᱠᱟᱛᱮ ᱠᱚ ᱞᱟᱦᱟ ᱫᱟᱲᱮᱭᱟᱜᱼᱟ᱾ ᱚᱠᱚᱭ ᱛᱤᱱᱟᱹᱜ ᱵᱷᱟᱜᱮ ᱢᱮᱪ ᱮ ᱠᱚᱨᱟᱣᱟ, ᱚᱠᱚᱭ ᱛᱤᱱᱟᱹᱜ ᱰᱤᱥᱤᱯᱞᱤᱱ ᱨᱮ ᱛᱟᱦᱮᱱᱟᱭ, ᱩᱱᱤ ᱩᱱᱟᱹᱜ ᱵᱷᱟᱜᱮ ᱢᱮᱪ ᱮ ᱠᱚᱨᱟᱣ ᱫᱟᱲᱮᱭᱟᱜᱼᱟ᱾ ᱟᱵᱚ ᱥᱟᱱᱛᱟᱲ ᱫᱚ ᱪᱤᱠᱟᱹ ᱦᱩᱭᱩᱜ ᱠᱟᱱᱟ, ᱦᱤᱡᱩᱜ ᱠᱟᱱᱟ ᱠᱚ, ᱟᱹᱰᱤ ᱜᱟᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱦᱤᱡᱩᱜ ᱠᱟᱱ ᱜᱮᱭᱟ, ᱠᱤᱱᱛᱩ ᱟᱞᱮ ᱡᱚᱠᱷᱚᱱ ᱡᱩᱱᱤᱭᱟᱨ ᱨᱮᱯᱷᱟᱨᱤ ᱠᱟᱱᱟᱞᱮ, ᱤᱧ ᱦᱚᱸ ᱡᱮᱢᱚᱱ ᱞᱳᱠᱟᱞ ᱴᱩᱨᱱᱟᱢᱮᱱᱴ ᱠᱚᱧ ᱪᱟᱞᱟᱣ ᱵᱟᱲᱟ ᱟᱠᱟᱱᱟ, ᱪᱮᱫᱟᱜ ᱥᱮ ᱥᱟᱦᱚᱥ ᱫᱚᱨᱠᱟᱨ᱾ ᱤᱧ ᱤᱱᱥᱟᱭᱤᱰ ᱫᱟ ᱜᱮᱞᱟᱨᱤ ᱩᱱᱟᱹᱜ ᱦᱚᱲ ᱥᱟᱢᱟᱝ ᱨᱮ ᱯᱟᱨᱯᱷᱚᱨᱢᱮᱱᱥ ᱦᱩᱭᱩᱜ ᱛᱤᱧᱟᱹ, ᱤᱧᱟᱹᱜ ᱥᱠᱤᱞ ᱫᱮᱠᱷᱟᱣ ᱦᱩᱭᱩᱜ ᱛᱤᱧᱟᱹ, ᱤᱧᱟᱹᱜ ᱰᱤᱥᱤᱡᱚᱱ ᱛᱮ᱾ ᱛᱚ ᱚᱱᱟ ᱯᱨᱮᱥᱟᱨ ᱮᱠᱥᱮᱯᱴ ᱞᱟᱹᱜᱤᱫ ᱞᱳᱠᱟᱞ ᱴᱩᱨᱱᱟᱢᱮᱱᱴ ᱫᱚᱨᱠᱟᱨ᱾ ᱟᱨ ᱞᱳᱠᱟᱞ ᱴᱩᱨᱱᱟᱢᱮᱱᱴ ᱨᱮ ᱰᱷᱮᱨ ᱯᱩᱭᱥᱟᱹ ᱠᱚ ᱮᱢᱟ ᱠᱚ ᱜᱮᱭᱟ᱾ ᱢᱟᱱᱮ ᱟᱵᱚᱨᱤᱱ ᱡᱟᱦᱟᱸᱭ ᱠᱚ ᱦᱮᱱᱟᱜ ᱠᱚᱣᱟ, ᱩᱱᱠᱩ ᱫᱚ ᱰᱤᱥᱴᱨᱤᱠᱴ ᱞᱮᱵᱮᱞ ᱦᱮᱡ ᱠᱟᱛᱮ ᱜᱮ ᱞᱳᱠᱟᱞ ᱴᱩᱨᱱᱟᱢᱮᱱᱴ ᱠᱚᱠᱚ ᱧᱟᱢᱮᱜᱼᱟ ᱠᱚ, ᱤᱫᱤᱭᱮᱫ ᱠᱚᱣᱟ ᱠᱚ, ᱛᱚ ᱚᱸᱰᱮ ᱵᱷᱟᱹᱜᱤ ᱩᱱᱠᱩᱣᱟᱜ ᱯᱨᱚᱯᱷᱤᱴ ᱦᱩᱭᱩᱜ ᱠᱟᱱ ᱛᱟᱠᱚᱣᱟ, ᱛᱚ ᱚᱱᱛᱮ ᱜᱮᱠᱚ ᱪᱟᱞᱟᱜ ᱠᱟᱱᱟ᱾ ᱟᱫᱚ ᱥᱟᱢᱟᱝ ᱥᱮᱱ ᱫᱚ ᱵᱟᱠᱚ ᱧᱮᱞᱮᱜᱼᱟ ᱡᱮ ᱤᱧ ᱟᱨᱦᱚᱸ ᱛᱤᱱᱟᱹᱜ ᱞᱟᱦᱟᱧ ᱪᱟᱞᱟᱣ ᱫᱟᱲᱮᱭᱟᱜᱼᱟ᱾ ᱦᱚᱸ, ᱟᱞᱮᱭᱟᱜ ᱞᱳᱠᱟᱞ ᱴᱩᱨᱱᱟᱢᱮᱱᱴ ᱫᱚᱨᱠᱟᱨ, ᱪᱮᱫᱟᱜ ᱥᱮ ᱞᱳᱠᱟᱞ ᱴᱩᱨᱱᱟᱢᱮᱱᱴ ᱨᱮ ᱟᱹᱰᱤ ᱜᱟᱱ ᱯᱞᱮᱭᱟᱨ ᱥᱟᱞᱟᱜ ᱟᱢᱮᱢ ᱧᱟᱯᱟᱢᱟ, ᱟᱢ ᱠᱚ ᱪᱤᱱᱦᱟᱹᱣ ᱤᱫᱤ ᱢᱮᱭᱟ, ᱚᱱᱟ ᱠᱷᱟᱹᱛᱤᱨ ᱞᱳᱠᱟᱞ ᱴᱩᱨᱱᱟᱢᱮᱱᱴ ᱦᱚᱸ ᱠᱚᱨᱟᱣ ᱫᱚᱨᱠᱟᱨ᱾ ᱠᱤᱱᱛᱩ ᱛᱟ ᱵᱚᱞᱮ ᱱᱚᱣᱟ ᱫᱚ ᱵᱟᱝᱟ ᱡᱮ ᱤᱧᱟᱹᱜ CFL ᱨᱮᱭᱟᱜ ᱢᱮᱪ ᱵᱟᱫ ᱠᱟᱛᱮ, ᱤᱧᱟᱹᱜ ᱚᱠᱟ ᱢᱮᱱ ᱯᱷᱳᱠᱟᱥ, ᱚᱱᱟ ᱵᱟᱫ ᱠᱟᱛᱮ ᱱᱚᱣᱟ ᱞᱳᱠᱟᱞ ᱨᱮᱜᱮ ᱤᱧ ᱫᱚᱧ ᱱᱚᱣᱟ ᱜᱤᱧ ᱠᱚᱨᱟᱣ ᱤᱫᱤᱭᱟ, ᱚᱱᱟ ᱫᱚ ᱩᱪᱤᱛ ᱵᱟᱝᱟ᱾ ᱢᱟᱱᱚᱛᱤᱭᱟᱹ ᱠᱩᱥᱩᱢ ᱢᱟᱱᱰᱤ, ᱟᱢᱟᱜ ᱦᱟᱯᱮᱱ ᱫᱤᱱ ᱨᱮᱱᱟᱜ ᱴᱟᱨᱜᱮᱴ ᱫᱚ ᱪᱮᱫ ᱛᱟᱢ? ᱤᱧ ᱫᱚ ᱡᱮᱦᱮᱛᱩ ᱱᱤᱛᱚᱜ ᱯᱨᱚᱡᱮᱠᱴ ᱯᱷᱤᱭᱩᱪᱟᱨ ᱤᱱᱰᱤᱭᱟᱧ ᱠᱚᱢᱯᱞᱤᱴ ᱟᱠᱟᱫᱼᱟ, ᱛᱚ ᱚᱸᱰᱮ ᱠᱷᱚᱱ ᱥᱤᱞᱮᱠᱥᱚᱱ ᱧᱟᱢ ᱠᱟᱛᱮ AFC ᱨᱤᱧ ᱪᱟᱞᱟᱣ ᱠᱟᱱᱟ, ᱡᱮᱴᱟ ᱮᱥᱤᱭᱟᱱ ᱯᱷᱩᱴᱵᱚᱞ ᱠᱚᱱᱯᱷᱮᱰᱟᱨᱮᱥᱚᱱ᱾ ᱚᱸᱰᱮ ᱤᱧ ᱟᱹᱰᱤ ᱜᱟᱱ ᱜᱟᱛᱮᱧ ᱵᱮᱱᱟᱣ ᱟᱠᱟᱫ ᱠᱚᱣᱟ ᱰᱤᱯᱷᱟᱨᱮᱱᱴ ᱰᱤᱯᱷᱟᱨᱮᱱᱴ ᱠᱟᱱᱴᱨᱤ ᱨᱮᱱ, ᱟᱨ ᱟᱹᱰᱤ ᱜᱟᱱ ᱮᱥᱟᱭᱤᱱᱢᱮᱱᱴ ᱦᱚᱸᱧ ᱧᱟᱢ ᱟᱠᱟᱫᱼᱟ AFC ᱞᱮᱵᱮᱞ ᱨᱮᱭᱟᱜ᱾ ᱛᱚ ᱱᱤᱛᱚᱜ ᱫᱚ ᱤᱧᱟᱹᱜ ᱴᱟᱨᱜᱮᱴ ᱥᱩᱫᱷᱩ ᱛᱤᱧ ᱯᱷᱤᱯᱷᱟ ᱵᱮᱪ, ᱡᱟᱛᱮ ᱤᱧ ᱣᱟᱨᱞᱰ ᱠᱟᱯ ᱤᱧ ᱠᱷᱮᱞ ᱦᱚᱪᱚ ᱫᱟᱲᱮᱭᱟᱜ ᱢᱟ, ᱤᱧ ᱚᱞᱤᱢᱯᱤᱠ ᱤᱧ ᱪᱟᱞᱟᱜ ᱢᱟ᱾ ᱤᱧᱟᱹᱜ 2019 ᱨᱮ ᱛᱟᱦᱮᱸ ᱠᱟᱱᱟ ᱵᱮᱪ ᱤᱧᱤᱧ ᱧᱟᱢᱟ ᱚᱱᱟ ᱠᱟᱛᱷᱟ, ᱠᱤᱱᱛᱩ ᱩᱱ ᱡᱚᱠᱷᱚᱱ ᱜᱮ ᱤᱧ ᱱᱚᱣᱟ ᱯᱩᱞᱤᱥ ᱨᱮᱭᱟᱜ ᱪᱟᱹᱠᱨᱤ ᱨᱤᱠᱨᱩᱴ ᱦᱩᱭᱮᱱ ᱛᱤᱧᱟ᱾ ᱛᱚ ᱱᱚᱝᱠᱟ ᱤᱧᱟᱹᱜ ᱯᱮ ᱫᱷᱟᱣ ᱯᱨᱚᱥᱮᱥ ᱪᱟᱞᱟᱣᱮᱱ ᱛᱤᱧᱟ᱾ ᱠᱤᱱᱛᱩ ᱱᱚᱣᱟ ᱠᱳᱵᱷᱤᱰ ᱥᱤᱪᱩᱭᱮᱥᱚᱱ ᱨᱮᱫᱚ ᱡᱷᱚᱛᱚ ᱴᱩᱨᱱᱟᱢᱮᱱᱴ ᱜᱮ ᱚᱯᱷ ᱛᱟᱦᱮᱸ ᱠᱟᱱᱟ᱾ ᱤᱧᱟᱹᱜ ᱫᱚ ᱱᱚᱣᱟ ᱜᱮ ᱢᱮᱥᱮᱡᱽ ᱛᱤᱧ ᱡᱮ ᱟᱵᱚ ᱡᱷᱚᱛᱚ ᱦᱚᱲ ᱡᱮᱱᱚ ᱢᱟᱱᱮ ᱮᱠᱮ ᱚᱯᱚᱨ ᱜᱮᱵᱚ ᱥᱟᱯᱳᱨᱴ ᱠᱚᱢᱟ᱾ ᱠᱩᱲᱤ ᱜᱤᱫᱽᱨᱟᱹ ᱦᱚᱸ ᱵᱟᱠᱚ ᱥᱟᱯᱳᱨᱴ ᱮᱫ ᱠᱚᱣᱟ, ᱠᱚᱲᱟ ᱜᱤᱫᱽᱨᱟᱹ ᱦᱚᱸ ᱵᱟᱠᱚ ᱥᱟᱯᱳᱨᱴ ᱮᱫ ᱠᱚᱣᱟ᱾ ᱛᱚ ᱱᱤᱛᱚᱜ ᱤᱧ ᱟᱨᱚᱧ ᱠᱟᱢ ᱵᱮᱠ ᱠᱟᱜᱼᱟ ᱟᱯᱷᱴᱟᱨ ᱢᱮᱨᱮᱡᱽ, ᱟᱯᱷᱴᱟᱨ ᱵᱮᱵᱤ᱾ ᱛᱚ ᱧᱮᱞ ᱦᱩᱭ ᱞᱮᱱ ᱜᱮ ᱛᱤᱱᱟᱹᱜ ᱫᱤᱱ ᱤᱧᱤᱧ ᱥᱴᱨᱟᱜᱚᱞ ᱫᱟᱲᱮᱭᱟᱜ ᱠᱟᱱᱟ᱾ ᱟᱹᱰᱤ ᱱᱟᱯᱟᱭ ᱟᱢᱟᱜ ᱱᱚᱣᱟ ᱟᱸᱥ ᱟᱨ ᱱᱚᱣᱟ ᱠᱩᱠᱢᱩ ᱥᱟᱹᱨᱤ ᱠᱚᱜ ᱢᱟ, ᱟᱨ ᱚᱞᱤᱢᱯᱤᱠ ᱟᱨ ᱣᱟᱨᱞᱰ ᱠᱟᱯ ᱨᱮᱱᱟᱜ ᱜᱚᱰᱟ ᱨᱮ ᱟᱢᱟᱜ ᱛᱤ ᱨᱮ ᱦᱩᱭᱥᱮᱞ ᱞᱮ ᱧᱮᱞ ᱧᱟᱢ ᱢᱟ᱾ ᱱᱤᱭᱟᱹ ᱟᱸᱥ ᱫᱚᱦᱚ ᱠᱟᱛᱮᱫ ᱜᱮ, ᱱᱤᱭᱟᱹ ᱛᱷᱩᱢ ᱫᱚᱦᱚ ᱠᱟᱛᱮᱫ ᱜᱮ ᱛᱮᱦᱮᱧᱟᱜ ᱠᱩᱯᱞᱤ ᱨᱚᱯᱚᱲ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱥᱟᱨᱦᱟᱣ ᱥᱟᱶᱛᱮ ᱡᱚᱦᱟᱨ᱾ ᱡᱚᱦᱟᱨ᱾